ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱚᱥᱥᱤᱱᱤ ᱵᱮᱥᱱᱚᱵ ᱢᱮᱱ ᱟᱠᱟᱫᱟᱭ, ᱟᱭᱠᱚᱨ ᱟᱭᱤᱱ ᱟᱨ GST ᱟᱭᱤᱱ ᱨᱮ ᱟᱹᱰᱤ ᱢᱟᱨᱟᱝ ᱟᱹᱨᱩ ᱯᱷᱮᱨᱟᱣ ᱦᱩᱭ ᱟᱠᱟᱱᱟ᱾ ᱱᱟᱣᱟ ᱫᱤᱞᱞᱤ ᱨᱮ PAFI ᱯᱷᱟᱯᱷᱤ ᱥᱮᱨᱢᱟ ᱯᱩᱨᱟᱹᱣ ᱯᱷᱚᱨᱟᱢ 2025 ᱨᱮᱱᱟᱜ ᱞᱮᱠᱪᱟᱨ ᱨᱮ ᱢᱟᱱᱚᱛᱟᱱ ᱵᱮᱥᱱᱚᱵ ᱫᱚ ᱛᱮᱦᱮᱧ ᱮ ᱢᱮᱱ ᱠᱮᱫᱟ, ᱡᱟᱦᱟᱸ ᱞᱮᱠᱟᱛᱮ ᱯᱚᱱᱱᱚ ᱯᱚᱨᱤᱥᱮᱵᱟ ᱠᱚᱨ ᱨᱮᱱᱟᱜ ᱦᱤᱸᱥ ᱟᱹᱨᱩ ᱟᱠᱟᱱᱟ, ᱚᱱᱟᱛᱮ ᱚᱲᱟᱜ ᱫᱩᱣᱟᱹᱨ ᱟᱨ ᱪᱟᱥᱵᱟᱥ ᱨᱮ ᱟᱨᱦᱚᱸ ᱥᱚᱦᱚᱡᱚᱜᱼᱟ᱾ ᱡᱤᱱᱤᱥ ᱯᱟᱹᱛᱤ ᱨᱮᱱᱟᱜ ᱜᱚᱱᱚᱝ ᱠᱚᱢ ᱟᱠᱟᱱ ᱛᱮ ᱚᱱᱟ ᱨᱮᱱᱟᱜ ᱠᱷᱚᱡᱽ ᱥᱮ ᱪᱟᱦᱤᱫᱟ ᱦᱚᱸ ᱵᱟᱲᱦᱟᱣ ᱟᱠᱟᱱᱟ᱾ BJP ᱨᱤᱱᱤᱡ ᱟᱨ ᱢᱤᱫ ᱞᱟᱯᱷᱟᱝ ᱱᱮᱛᱟ ᱥᱟᱶ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱢᱮᱱ ᱟᱠᱟᱫᱟᱭ ᱡᱮ ᱵᱤᱦᱟᱨ ᱨᱮᱱᱟᱜ NDA ᱥᱚᱨᱠᱟᱨ ᱫᱚ ᱛᱟᱞᱢᱟ ᱥᱚᱨᱠᱟᱨᱟᱜ ᱯᱩᱨᱟᱹᱯᱩᱨᱤ ᱜᱚᱲᱚ ᱢᱮᱱᱟᱜ ᱛᱮ ᱩᱛᱱᱟᱹᱣ ᱵᱤᱦᱟᱨ ᱵᱮᱱᱟᱣ ᱞᱟᱹᱜᱤᱫ ᱛᱮ ᱠᱟᱹᱢᱤ ᱟᱠᱟᱫᱟᱭ᱾ ᱨᱳᱦᱛᱟᱥ ᱡᱮᱞᱟ ᱨᱮᱱᱟᱜ ᱫᱮᱦᱨᱤ ᱚᱱᱥᱚᱱ ᱨᱮ ᱥᱟᱦᱟᱵᱟᱫ ᱟᱨ ᱢᱚᱜᱚᱫ ᱴᱚᱴᱷᱟ ᱨᱮᱱ BJP ᱱᱮᱛᱟ ᱟᱨ ᱠᱟᱹᱢᱤᱭᱟᱹ ᱴᱚᱴᱷᱟᱨᱤ ᱦᱮᱞᱢᱮᱞ ᱨᱮ ᱞᱮᱠᱪᱟᱨᱮᱫ ᱚᱠᱛᱚ ᱩᱱᱤ ᱫᱚ ᱫᱚᱞ ᱨᱮᱱ ᱱᱮᱛᱟ ᱠᱚ ᱚᱲᱟᱜ ᱚᱲᱟᱜ ᱫᱩᱣᱟᱹᱨ ᱫᱩᱣᱟᱹᱨ ᱥᱮᱱ ᱠᱟᱛᱮ ᱱᱤᱛᱤᱥ ᱥᱚᱨᱠᱟᱨᱟᱜ ᱟᱝᱜᱚᱱᱣᱟᱲᱤ ᱠᱟᱹᱢᱤᱭᱟᱹ, ᱟᱝᱜᱚᱱᱣᱟᱲᱤ ᱥᱚᱦᱟᱭᱚᱠ, ᱢᱚᱢᱚᱛᱟ ᱫᱤᱫᱤ, ᱡᱤᱵᱤᱠᱟ ᱫᱤᱫᱤ, ᱡᱩᱣᱟᱹᱱ ᱟᱨ ᱛᱤᱨᱞᱟᱹ ᱠᱚ ᱩᱯᱠᱟᱹᱨ ᱞᱟᱹᱜᱤᱫ ᱯᱟᱹᱣᱲᱤ ᱞᱟᱦᱟ ᱟᱠᱟᱱ ᱫᱚ ᱚᱱᱟ ᱥᱟᱱᱟᱢ ᱠᱚ ᱵᱟᱲᱟᱭ ᱦᱚᱪᱚ ᱞᱟᱹᱜᱤᱫ ᱮ ᱢᱮᱱ ᱟᱠᱟᱫᱟ᱾ ᱵᱟᱪᱷᱚᱱ ᱠᱚᱢᱤᱥᱚᱱ ᱫᱚ ᱛᱮᱦᱮᱧ ᱮ ᱢᱮᱱ ᱟᱠᱟᱫᱟ ᱡᱮ ᱠᱚᱝᱜᱨᱮᱥ ᱱᱮᱛᱟ ᱢᱟᱱᱚᱛᱟᱱ ᱨᱟᱦᱩᱞ ᱜᱟᱱᱫᱷᱤᱣᱟᱜ ᱵᱷᱳᱴ ᱤᱬᱤᱡ ᱜᱤᱰᱤ ᱠᱟᱜ ᱨᱮᱱᱟᱜ ᱞᱟᱹᱞᱤᱥ ᱠᱚᱫᱚ ᱵᱷᱩᱞ ᱟᱨ ᱵᱷᱤᱛᱛᱤᱦᱤᱱ ᱜᱮᱭᱟ᱾ ᱠᱚᱢᱤᱥᱚᱱ ᱢᱮᱱ ᱟᱠᱟᱫᱟ, ᱡᱟᱦᱟᱸᱭ ᱜᱮ ᱥᱟᱫᱷᱟᱨᱚᱱ ᱱᱟᱜᱟᱨᱤᱭᱟᱹ ᱚᱱᱞᱟᱭᱤᱱ ᱛᱮ ᱵᱷᱳᱴ ᱫᱚ ᱵᱟᱝ ᱠᱚ ᱤᱬᱤᱡ ᱫᱟᱲᱮᱭᱟᱜᱼᱟ᱾ 2023 ᱥᱟᱞᱮ ᱨᱮ ᱠᱚᱨᱱᱟᱴᱚᱠ ᱨᱮᱱᱟᱜ ᱟᱞᱟᱱᱫ ᱵᱤᱫᱷᱟᱱ ᱥᱚᱵᱷᱟ ᱛᱟᱞᱢᱟ ᱨᱮ ᱵᱷᱳᱴᱟᱨ ᱠᱚᱣᱟᱜ ᱧᱩᱛᱩᱢ ᱤᱬᱤᱡ ᱠᱟᱜ ᱨᱮᱱᱟᱜ ᱠᱩᱨᱩᱢᱩᱴᱩ ᱫᱚᱠᱚ ᱵᱮᱨᱛᱷᱟ ᱟᱠᱟᱫᱟ᱾ ᱟᱨ ᱱᱚᱣᱟ ᱫᱤᱥᱟᱹ ᱛᱩᱱᱠᱷᱤ ᱛᱚᱞᱟᱥ ᱞᱟᱹᱜᱤᱫ ᱠᱚᱢᱤᱥᱚᱱ ᱫᱚ ᱟᱯᱲᱮ ᱜᱮ FIR ᱮ ᱫᱟᱭᱮᱨ ᱟᱠᱟᱫ ᱛᱟᱦᱮᱸᱱ᱾ BJP ᱱᱮᱛᱟ ᱨᱟᱦᱩᱞ ᱜᱟᱱᱫᱷᱤ ᱵᱤᱨᱩᱫᱽ ᱨᱮ ᱵᱟᱨ ᱵᱟᱨ ᱵᱷᱩᱞ ᱟᱨ ᱵᱷᱤᱛᱛᱤᱦᱤᱱ ᱠᱟᱛᱷᱟ ᱢᱮᱱ ᱞᱟᱹᱞᱤᱥ ᱮ ᱥᱟᱵ ᱟᱠᱟᱫᱼᱟ᱾ ᱱᱟᱣᱟ ᱫᱤᱞᱞᱤ ᱨᱮ ᱛᱮᱦᱮᱧ ᱫᱚᱞᱤᱭᱚ ᱥᱚᱫᱚᱨ ᱫᱚᱯᱛᱚᱨ ᱨᱮ ᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱫᱚᱞ ᱨᱤᱱᱤᱡ ᱱᱮᱛᱟ ᱚᱱᱩᱨᱟᱜᱽ ᱴᱷᱟᱠᱩᱨ ᱫᱚᱭ ᱢᱮᱱ ᱟᱠᱟᱫᱟ, ᱵᱟᱪᱷᱚᱱ ᱠᱚᱢᱤᱥᱚᱱ ᱯᱩᱥᱴᱟᱹᱣ ᱥᱟᱺᱦᱤᱡ ᱮ ᱢᱮᱱ ᱟᱠᱟᱫᱟ ᱡᱮ ᱡᱟᱦᱟᱸᱭ ᱦᱚᱲ ᱜᱮ ᱵᱷᱳᱴ ᱠᱚ ᱤᱬᱤᱡ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱩᱱᱤ ᱫᱚᱭ ᱞᱟᱹᱞᱤᱥ ᱟᱠᱟᱫᱟ, ᱴᱩᱞ ᱠᱤᱴ ᱨᱮᱱᱟᱜ ᱜᱚᱲᱚ ᱛᱮ ᱨᱟᱦᱩᱞ ᱜᱟᱱᱫᱷᱤ ᱫᱚ ᱦᱚᱠ ᱦᱤᱛᱤᱭᱟᱹ ᱯᱨᱚᱛᱤᱥᱴᱷᱟᱱ ᱠᱚ ᱪᱮᱛᱟᱱ ᱠᱩᱠᱞᱤᱭ ᱨᱟᱠᱟᱵ ᱟᱠᱟᱫᱟ᱾ ᱛᱟᱞᱢᱟ ᱥᱚᱨᱠᱟᱨ ᱨᱮᱱ ᱡᱳᱜᱽᱜᱚ ᱠᱚᱨᱢᱚᱪᱟᱨᱤ ᱟᱨ ᱡᱤᱨᱟᱹᱣ ᱟᱠᱟᱱ ᱠᱚ ᱞᱟᱹᱜᱤᱫ ᱱᱮᱥᱱᱟᱞ ᱯᱮᱱᱥᱚᱱ ᱥᱤᱥᱴᱮᱢ, NPS, ᱠᱷᱚᱱ ᱤᱭᱩᱱᱤᱯᱷᱟᱭᱤᱰ ᱯᱮᱱᱥᱚᱱ ᱥᱠᱤᱢ, UPS, ᱨᱮ ᱩᱪᱟᱹᱲ ᱨᱮᱱᱟᱜ ᱢᱩᱪᱟᱹᱫ ᱢᱟᱹᱦᱤᱛ ᱫᱚ 30 ᱥᱮᱯᱴᱮᱢᱵᱚᱨ ᱢᱮᱱᱛᱮ ᱠᱟᱹᱣᱰᱤ ᱢᱚᱱᱛᱨᱚᱠ ᱛᱮᱦᱮᱧ ᱮ ᱢᱮᱱ ᱟᱠᱟᱫᱟ᱾ ᱢᱤᱫ ᱚᱱᱚᱲ ᱛᱟᱞᱟᱛᱮ ᱢᱮᱱ ᱟᱠᱟᱱᱟ, UPS ᱨᱮᱱᱟᱜ ᱛᱟᱹᱨᱤ ᱨᱮ ᱡᱳᱜᱽᱜᱚ ᱠᱚᱨᱢᱚᱪᱟᱨᱤ ᱠᱚᱫᱚ ᱢᱤᱫ ᱫᱷᱟᱣ ᱜᱮ NPS ᱨᱮᱠᱚ ᱩᱪᱟᱹᱲ ᱫᱟᱲᱮᱭᱟᱜᱼᱟ᱾ ᱡᱤᱨᱟᱹᱣ ᱠᱟᱛᱮ ᱟᱥᱚᱠᱟᱭᱛᱮ ᱢᱤᱫ ᱥᱮᱨᱢᱟ ᱞᱟᱦᱟ ᱟᱨ ᱵᱟᱝᱠᱷᱟᱱ ᱟᱯᱲᱮ ᱛᱮ ᱡᱤᱨᱟᱹᱣ ᱠᱚᱫᱚ 3 ᱪᱟᱸᱫᱚ ᱞᱟᱦᱟ ᱨᱮ ᱱᱚᱣᱟ ᱩᱪᱟᱹᱲ ᱞᱟᱹᱜᱤᱫ ᱠᱟᱛᱷᱟ ᱜᱚᱴᱟᱭ ᱦᱩᱭᱩᱜᱚᱜᱼᱟ᱾ ᱥᱤᱞᱤᱜᱩᱲᱤ ᱨᱮᱱᱟᱜ ᱵᱮᱝᱠᱰᱩᱵᱤ ᱢᱤᱞᱤᱴᱟᱨᱤ ᱥᱴᱮᱥᱚᱱ ᱨᱮ ᱛᱮᱦᱮᱧ ᱥᱯᱟᱨᱥ ᱟᱣᱩᱴᱨᱤᱪ ᱯᱨᱳᱜᱨᱟᱢ ᱥᱟᱯᱲᱟᱣ ᱞᱮᱱᱟ᱾ ᱠᱚᱱᱴᱨᱳᱞᱟᱨ ᱚᱯᱷ ᱰᱤᱯᱷᱮᱱᱥ ᱮᱠᱟᱣᱩᱱᱴ ᱮ ᱥᱟᱯᱲᱟᱣ ᱟᱠᱟᱫ ᱱᱚᱣᱟ ᱟᱠᱷᱲᱟ ᱨᱮ ᱡᱤᱨᱟᱹᱣ ᱟᱠᱟᱱ ᱥᱮᱱᱟ ᱠᱟᱹᱢᱤᱭᱟᱹ ᱟᱨ ᱟᱠᱚᱨᱮᱱ ᱜᱷᱟᱨᱚᱸᱡᱽ ᱨᱮᱱ ᱥᱚᱦᱮᱫ ᱠᱚᱣᱟᱜ ᱯᱮᱱᱥᱚᱱ ᱨᱮᱱᱟᱜ ᱟᱱᱟᱴ ᱠᱚ ᱥᱚᱞᱦᱮ ᱠᱮᱫᱟ᱾ ᱮᱥᱤᱭᱟ ᱠᱟᱯ T20 cricket ᱨᱮ ᱟᱵᱩ ᱫᱷᱟᱵᱤ ᱨᱮᱱᱟᱜ ᱥᱮᱠᱷ ᱡᱟᱭᱮᱫ ᱥᱴᱮᱰᱤᱭᱟᱢ ᱨᱮ ᱵᱷᱟᱨᱚᱛ ᱛᱮᱦᱮᱧ ᱮ ᱠᱷᱮᱞᱟ ᱳᱢᱟᱱ ᱵᱤᱨᱩᱫᱽ ᱨᱮ᱾ ᱠᱷᱮᱞᱚᱸᱰ ᱫᱚ ᱮᱦᱚᱵᱚᱜᱼᱟ ᱧᱤᱫᱟᱹ 8 ᱴᱟᱲᱟᱝ ᱚᱠᱛᱚ᱾ ᱵᱷᱟᱨᱚᱛ ᱫᱚ ᱱᱮ ᱜᱷᱟᱹᱲᱤᱠ ᱥᱩᱯᱟᱨ 4 ᱨᱮ ᱡᱟᱭᱜᱟᱭ ᱦᱟᱢᱮᱴ ᱟᱠᱟᱫᱟ᱾ ᱟᱯᱷᱜᱟᱱᱤᱥᱛᱟᱱ ᱫᱚ ᱛᱮᱦᱮᱧ ᱥᱨᱤᱞᱚᱝᱠᱟ ᱥᱟᱶ ᱮ ᱥᱟᱢᱟᱝ ᱫᱟᱯᱨᱟᱢᱚᱜᱼᱟ᱾ ᱥᱚᱝᱡᱩᱠᱛ ᱟᱨᱚᱵ ᱟᱢᱤᱨᱥᱟᱦᱤ ᱨᱮᱱᱟᱜ ᱟᱵᱩ ᱫᱷᱟᱵᱤ ᱨᱮ ᱱᱚᱣᱟ ᱢᱮᱪ ᱫᱚ ᱮᱦᱚᱵᱚᱜᱼᱟ ᱵᱷᱟᱨᱚᱛ ᱨᱮᱱᱟᱜ ᱚᱠᱛᱚ ᱞᱮᱠᱟᱛᱮ ᱧᱤᱫᱟᱹ 8 ᱴᱟᱲᱟᱝ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱟᱱᱛᱟᱲᱤ ᱛᱚᱨᱡᱚᱢᱟ ᱨᱮ ᱯᱟᱹᱱᱟᱹᱨᱥᱤ ᱟᱱᱟᱴ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ᱾ ᱱᱚᱣᱟ ᱜᱟᱞᱢᱟᱨᱟᱣ ᱨᱮ ᱥᱮᱞᱮᱫ ᱟᱠᱟᱱᱟ ᱠᱚ ᱟᱫᱤᱛᱭᱚ ᱠᱩᱢᱟᱨ ᱢᱟᱱᱰᱤ, ᱥᱩᱪᱤᱛᱨᱟ ᱦᱟᱸᱥᱫᱟ ᱟᱨ ᱥᱩᱛᱞᱟᱞ ᱥᱚᱨᱮᱱ᱾ ᱱᱤᱭᱟᱹ ᱜᱟᱞᱢᱟᱨᱟᱣ ᱨᱮ ᱥᱮᱴᱮᱨ ᱢᱮᱱᱟᱜ ᱟᱠᱟᱫ ᱠᱤᱱᱟᱹ, ᱛᱮᱦᱮᱧ ᱱᱮᱣᱛᱟ ᱟᱠᱟᱫ ᱠᱤᱱᱟᱹ ᱵᱟᱨ ᱦᱚᱲ ᱧᱩᱢ ᱩᱨᱩᱢ ᱚᱱᱚᱞᱤᱭᱟᱹ ᱚᱱᱚᱬᱦᱤᱭᱟᱹ ᱠᱤᱱ᱾ ᱢᱤᱫ ᱦᱚᱲ ᱫᱚ ᱠᱟᱱᱟᱭ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱢᱟᱱᱚᱛᱟᱱ ᱟᱫᱤᱛᱭᱚ ᱠᱩᱢᱟᱨ ᱢᱟᱱᱰᱤ ᱜᱚᱢᱠᱮ, ᱟᱨ ᱢᱤᱫ ᱦᱚᱲ ᱫᱚ ᱥᱟᱦᱤᱛᱭᱚ ᱮᱠᱟᱰᱮᱢᱤ ᱠᱷᱚᱱ ᱜᱮ ᱭᱩᱵᱟ ᱥᱤᱨᱯᱟᱹ ᱦᱟᱢᱮᱴ ᱟᱠᱟᱫ ᱢᱟᱱᱚᱛᱤᱭᱟᱹ ᱥᱩᱪᱤᱛᱨᱟ ᱦᱟᱸᱥᱫᱟ᱾ ᱢᱟ ᱟᱹᱵᱤᱱ ᱵᱟᱱᱟ ᱦᱚᱲ ᱜᱮ ᱱᱤᱭᱟᱹ ᱜᱟᱞᱢᱟᱨᱟᱣ ᱨᱮ ᱥᱟᱹᱜᱩᱱ ᱫᱟᱨᱟᱢ, ᱡᱚᱦᱟᱨ᱾ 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 ᱟᱨ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱛᱚᱨᱡᱚᱢᱟ ᱠᱟᱹᱢᱤ ᱨᱮ ᱯᱚᱨᱤᱵᱷᱟᱥᱟ, ᱢᱟᱱᱮ ᱯᱟᱹᱱᱟᱹᱨᱥᱤ ᱨᱮᱱᱟᱜ ᱟᱱᱟᱴ, ᱯᱟᱹᱱᱟᱹᱨᱥᱤ ᱞᱟᱹᱭᱛᱮ ᱡᱟᱦᱟᱸ ᱠᱚ ᱴᱮᱝᱡᱷᱚᱠ ᱠᱚ ᱦᱩᱭᱩᱜ ᱠᱟᱱ, ᱡᱟᱦᱟᱸ ᱠᱚ ᱢᱩᱥᱠᱤᱞ ᱟᱱᱟᱜ ᱠᱚᱵᱚᱱ ᱥᱟᱢᱟᱝ ᱫᱟᱯᱨᱟᱢᱚᱜ ᱠᱟᱱ, ᱤᱱᱟᱹ ᱠᱚ ᱵᱟᱵᱚᱫ ᱛᱮᱜᱮ᱾ ᱟᱫᱚ ᱮᱛᱚᱦᱚᱵ ᱨᱮᱜᱮ ᱱᱤᱭᱟᱹ ᱱᱟᱥᱮᱱᱟᱜ ᱜᱟᱞᱢᱟᱨᱟᱣ ᱞᱟᱹᱠᱛᱤᱭᱟ ᱡᱮ ᱛᱚᱨᱡᱚᱢᱟ ᱫᱚ ᱪᱮᱫ ᱠᱟᱱᱟ, ᱛᱚᱨᱡᱚᱢᱟ ᱨᱮᱱᱟᱜ ᱞᱟᱹᱠᱛᱤ ᱜᱮ ᱵᱟᱝ ᱪᱮᱫ, ᱱᱤᱭᱟᱹ ᱠᱚᱦᱚᱸ ᱱᱟᱥᱮᱱᱟᱜ ᱜᱟᱞᱢᱟᱨᱟᱣ ᱛᱚᱨᱟᱣᱟᱜᱼᱟ᱾ ᱢᱟᱱᱰᱤ ᱜᱚᱢᱠᱮ, ᱟᱢᱜᱮ ᱮᱦᱚᱵ ᱛᱟᱵᱚᱱ ᱢᱮ ᱡᱮ ᱛᱚᱨᱡᱚᱢᱟ ᱫᱚ ᱪᱮᱫ ᱠᱟᱱᱟ? ᱛᱚᱨᱡᱚᱢᱟ ᱞᱟᱹᱭ ᱞᱮᱠᱷᱟᱱ ᱡᱟᱦᱟᱸ ᱚᱱᱩᱵᱟᱫ ᱥᱮ ᱢᱤᱫᱴᱟᱝ ᱯᱟᱹᱨᱥᱤ ᱛᱮ ᱚᱞ ᱟᱠᱟᱱ ᱚᱱᱚᱬᱦᱮ ᱥᱮ ᱠᱟᱹᱦᱱᱤ ᱥᱮ ᱜᱟᱭᱟᱱ, ᱢᱩᱞ ᱯᱟᱹᱨᱥᱤ ᱛᱮ ᱡᱟᱦᱟᱸ ᱞᱮᱠᱟ ᱚᱞ ᱟᱠᱟᱱ ᱟᱨ ᱢᱤᱫᱴᱟᱝ ᱯᱟᱹᱨᱥᱤ ᱛᱮ ᱚᱞ ᱩᱪᱟᱹᱲ, ᱡᱟᱦᱟᱸ ᱫᱚ ᱱᱤᱛᱚᱜ ᱛᱚᱨᱡᱚᱢᱟ ᱢᱮᱱᱛᱮ ᱵᱚᱱ ᱞᱟᱹᱭ ᱫᱟᱲᱮᱭᱟᱜᱼᱟ᱾ ᱮᱱᱠᱷᱟᱱ ᱡᱟᱦᱟᱸ ᱫᱷᱟᱹᱨᱛᱤ ᱨᱮᱱᱟᱜ ᱥᱟᱱᱟᱢ ᱵᱷᱟᱥᱟ, ᱥᱟᱱᱟᱢ ᱯᱟᱹᱨᱥᱤ ᱱᱤᱭᱟᱹ ᱵᱟᱰᱟᱭ ᱠᱟᱜ, ᱱᱤᱭᱟᱹ ᱠᱚ ᱯᱟᱲᱦᱟᱣ ᱫᱟᱲᱮᱭᱟᱜ ᱵᱚᱱ, ᱚᱱᱠᱟᱱᱟᱜ ᱠᱟᱛᱷᱟ ᱦᱚᱸ ᱵᱟᱝ ᱠᱟᱱᱟ᱾ ᱚᱱᱟ ᱫᱚ ᱱᱤᱡᱮᱨᱟᱜ ᱯᱟᱹᱨᱥᱤ ᱛᱮ ᱚᱞ ᱩᱪᱟᱹᱲ ᱛᱟᱦᱮᱱ ᱠᱷᱟᱱ ᱤᱱᱟᱹ ᱠᱚ ᱥᱟᱶᱦᱮᱫ ᱨᱮᱱᱟᱜ ᱡᱟᱦᱟᱸ ᱢᱚᱦᱚᱠ, ᱤᱱᱟᱹ ᱠᱚ ᱥᱟᱶᱦᱮᱫ ᱨᱮᱱᱟᱜ ᱡᱟᱦᱟᱸ ᱠᱤᱥᱟᱹᱬ ᱛᱮᱫ, ᱤᱱᱟᱹ ᱵᱚᱱ ᱵᱩᱡᱽ ᱫᱟᱲᱮᱭᱟᱜᱼᱟ, ᱛᱮᱵᱟᱜ ᱫᱟᱲᱮᱭᱟᱜᱼᱟ ᱵᱚᱱ, ᱤᱱᱟᱹ ᱨᱟᱥᱟ ᱵᱚᱱ ᱪᱮᱯᱮᱡ ᱫᱟᱲᱮᱭᱟᱜᱼᱟ᱾ ᱤᱱᱟᱹ ᱠᱷᱟᱹᱛᱤᱨ ᱜᱮ ᱡᱟᱹᱱᱤᱡ ᱛᱚᱨᱡᱚᱢᱟ᱾ ᱢᱟᱱᱚᱛᱤ ᱦᱟᱸᱥᱫᱟ, ᱟᱢ ᱞᱟᱹᱭ ᱢᱮ ᱡᱮ ᱱᱤᱛᱚᱜᱟᱜ ᱚᱠᱛᱚ ᱨᱮ ᱟᱥᱚᱠᱟᱭᱛᱮ ᱥᱟᱱᱛᱟᱲᱤ ᱥᱟᱶᱦᱮᱫ ᱨᱮ ᱛᱚᱨᱡᱚᱢᱟ ᱨᱮᱱᱟᱜ ᱞᱟᱹᱠᱛᱤ ᱟᱨ ᱜᱚᱱᱚᱝ ᱜᱮ ᱵᱟᱝ ᱛᱤᱱᱟᱹᱜ? ᱟᱹᱰᱤ ᱢᱤᱫᱴᱟᱝ ᱫᱟᱢᱟᱱ ᱠᱟᱛᱷᱟ᱾ ᱱᱤᱛᱟᱜ ᱚᱠᱛᱚ ᱨᱮ ᱱᱚᱣᱟ ᱡᱮᱜᱮᱛ ᱡᱟᱠᱟᱛ ᱨᱮ ᱟᱭᱢᱟ ᱥᱟᱸᱜᱮ ᱯᱟᱹᱨᱥᱤ ᱛᱮ ᱥᱟᱶᱦᱮᱫ, ᱥᱟᱬᱮᱥ, ᱟᱭᱢᱟ ᱞᱮᱠᱟᱱᱟᱜ ᱥᱟᱛᱟᱢ, ᱚᱱᱟ ᱫᱚ ᱪᱤᱠᱤᱛᱥᱟ ᱨᱮᱦᱚᱸ ᱦᱩᱭ ᱫᱟᱲᱮᱭᱟᱜᱼᱟ, ᱥᱟᱬᱮᱥ ᱨᱮᱦᱚᱸ ᱦᱩᱭ ᱫᱟᱲᱮᱭᱟᱜᱼᱟ, ᱮᱠᱟᱰᱮᱢᱤᱠ ᱨᱮᱦᱚᱸ ᱦᱩᱭ ᱫᱟᱲᱮᱭᱟᱜᱼᱟ᱾ ᱛᱚ ᱡᱷᱚᱛᱚ ᱡᱟᱭᱜᱟ ᱨᱮᱜᱮ ᱱᱚᱣᱟ ᱛᱚᱨᱡᱚᱢᱟ ᱫᱚ ᱮᱠᱟᱞ ᱞᱟᱹᱠᱛᱤ ᱠᱟᱱᱟ᱾ ᱱᱚᱣᱟ ᱠᱷᱟᱹᱛᱤᱨ ᱡᱮ ᱟᱵᱚ ᱡᱩᱫᱤ ᱞᱟᱯᱷᱟᱝ ᱜᱮᱭᱟᱱ ᱵᱚᱱ ᱟᱨᱡᱟᱣ ᱞᱟᱹᱜᱤᱫᱚᱜᱼᱟ, ᱛᱚ ᱱᱚᱣᱟ ᱛᱚᱨᱡᱚᱢᱟ ᱫᱚ ᱮᱠᱟᱞ ᱞᱟᱹᱠᱛᱤ᱾ ᱥᱟᱫᱷᱟᱨᱚᱱ ᱯᱟᱹᱴᱷᱩᱣᱟᱹ ᱪᱮᱫ ᱟᱨ ᱵᱟᱝ ᱡᱟᱦᱟᱸᱭ ᱜᱮ ᱱᱮ ᱦᱚᱲ ᱡᱟᱦᱟᱸ ᱩᱰᱟᱹᱝ ᱜᱮᱭᱟᱱ ᱵᱚᱱ ᱟᱨᱡᱟᱣ ᱫᱟᱲᱮᱭᱟᱜᱼᱟ, ᱚᱱᱟ ᱫᱚ ᱛᱚᱨᱡᱚᱢᱟ᱾ ᱟᱨ ᱡᱟᱦᱟᱸ ᱱᱚᱣᱟ ᱛᱚᱨᱡᱚᱢᱟ ᱛᱮᱦᱚᱸ ᱟᱵᱚᱣᱟᱜ ᱡᱩᱫᱤ ᱥᱟᱶᱦᱮᱫ ᱠᱤᱥᱟᱹᱬ ᱵᱚ ᱠᱷᱚᱡᱚᱜᱼᱟ, ᱛᱚ ᱱᱚᱣᱟ ᱫᱚ ᱮᱠᱟᱞ ᱜᱮ ᱞᱟᱹᱠᱛᱤ᱾ ᱟᱨ ᱡᱚᱛᱚ ᱠᱷᱚᱱ ᱢᱟᱨᱟᱝ ᱠᱟᱛᱷᱟ, ᱵᱤᱥᱥᱚ ᱥᱟᱦᱤᱛᱛᱚ ᱨᱮ ᱱᱤᱛᱚᱜ ᱱᱚᱣᱟ ᱛᱚᱨᱡᱚᱢᱟ ᱨᱮᱱᱟᱜ ᱞᱟᱹᱠᱛᱤ ᱦᱩᱱᱟᱹᱝ ᱟᱹᱰᱤ ᱜᱮ ᱡᱟᱹᱨᱩᱲᱟ᱾ ᱟᱨ ᱚᱱᱟ ᱚᱱᱛᱮ ᱡᱩᱫᱤ ᱵᱚ ᱧᱮᱞᱟ, ᱟᱵᱚ ᱦᱚᱸ ᱡᱩᱫᱤ ᱵᱚ ᱞᱟᱦᱟ ᱥᱟᱱᱟ ᱵᱚᱱᱟ, ᱥᱟᱱᱟ ᱵᱚᱱ ᱫᱚ ᱵᱟᱝ, ᱟᱵᱚ ᱦᱚᱸᱵᱚ ᱞᱟᱦᱟ, ᱱᱚᱣᱟ ᱜᱮᱵᱚ ᱠᱩᱨᱩᱢᱩᱴᱩᱭᱟ ᱟᱨ ᱱᱚᱣᱟ ᱜᱮ ᱛᱟᱦᱮᱱ ᱛᱟᱵᱚᱱᱟ ᱟᱵᱚᱣᱟᱜ ᱦᱩᱫᱤᱥ ᱦᱚᱸ᱾ ᱛᱚ ᱱᱚᱣᱟ ᱛᱚᱨᱡᱚᱢᱟ ᱫᱚ ᱮᱠᱟᱞ ᱜᱮ ᱞᱟᱹᱠᱛᱤ ᱠᱟᱱ ᱛᱟᱵᱚᱱᱟ᱾ ᱟᱪᱪᱷᱟ, ᱟᱵᱚ ᱦᱚᱲ ᱥᱟᱶᱦᱮᱫ ᱨᱮ ᱡᱟᱦᱟᱸ ᱠᱚ ᱜᱚᱱᱚᱝ ᱟᱱᱟᱜ, ᱡᱟᱦᱟᱸ ᱠᱚ ᱜᱚᱨᱚᱵᱽ ᱟᱱᱟᱜ ᱠᱚ ᱢᱮᱱᱟᱜᱼᱟ, ᱤᱱᱟᱹ ᱠᱚ ᱫᱮᱥ ᱫᱩᱱᱤᱭᱟᱹ ᱨᱮᱱ ᱦᱚᱲ ᱠᱚᱴᱷᱮᱱ, ᱫᱤᱥᱚᱢ ᱡᱟᱠᱟᱛ ᱨᱮᱱ, ᱡᱮᱜᱮᱛ ᱡᱟᱠᱟᱛ ᱨᱮᱱ ᱦᱚᱲ ᱠᱚᱴᱷᱮᱱ ᱱᱤᱭᱟᱹ ᱠᱚ ᱥᱚᱫᱚᱨ ᱞᱟᱹᱜᱤᱫ ᱥᱟᱱᱛᱟᱲᱤ ᱯᱟᱹᱨᱥᱤ ᱠᱷᱚᱱ ᱮᱴᱟᱜ ᱯᱟᱹᱨᱥᱤ ᱨᱮ ᱛᱚᱨᱡᱚᱢᱟ ᱨᱮᱱᱟᱜ ᱡᱮᱞᱮᱠᱟ ᱜᱚᱱᱚᱝ ᱢᱮᱱᱟᱜᱼᱟ, ᱚᱱᱠᱟᱜᱮ ᱮᱴᱟᱜ ᱯᱟᱹᱨᱥᱤ ᱨᱮᱱᱟᱜ ᱡᱟᱦᱟᱸ ᱠᱤᱥᱟᱹᱬ ᱛᱮᱫ ᱠᱚ, ᱡᱟᱦᱟᱸ ᱥᱮᱫ ᱟᱠᱚ ᱫᱚ ᱟᱵᱚ ᱠᱷᱚᱱ ᱵᱟᱹᱲᱛᱤ ᱠᱚ ᱞᱟᱦᱟᱣ ᱟᱠᱟᱱ, ᱤᱱᱟᱹ ᱠᱚᱫᱚ ᱥᱟᱱᱛᱟᱲᱤ ᱛᱮ ᱛᱚᱨᱡᱚᱢᱟ ᱨᱮᱱᱟᱜ ᱞᱟᱹᱠᱛᱤ ᱢᱮᱱᱟᱜ ᱟᱠᱟᱫᱟ᱾ ᱱᱤᱛᱚᱜᱟᱜ ᱚᱠᱛᱚ ᱨᱮ ᱛᱚᱨᱡᱚᱢᱟ ᱥᱟᱶᱦᱮᱫ, ᱢᱟᱱᱰᱤ ᱜᱚᱢᱠᱮ, ᱪᱮᱫ ᱞᱮᱠᱟᱢ ᱧᱮᱞ ᱮᱫᱟ? ᱟᱵᱚᱣᱟᱜ ᱛᱚᱨᱡᱚᱢᱟ ᱥᱟᱶᱦᱮᱫ ᱯᱟᱦᱴᱟ ᱟᱵᱚᱨᱮᱱ ᱥᱟᱱᱛᱟᱲ ᱚᱱᱚᱞᱤᱭᱟᱹ ᱠᱚ ᱪᱮᱫ ᱞᱮᱠᱟ ᱠᱚ ᱪᱟᱨᱪᱟᱭᱮᱫ ᱠᱟᱱᱟ? ᱛᱚᱨᱡᱚᱢᱟ ᱨᱮᱱᱟᱜ ᱟᱹᱰᱤ ᱰᱷᱮᱨ ᱫᱤᱱ ᱠᱷᱚᱱ ᱫᱚ ᱵᱟᱝ ᱠᱟᱹᱢᱤ ᱠᱟᱱᱟ᱾ ᱮᱱ ᱨᱮᱦᱚᱸ ᱟᱵᱚᱨᱮᱱ ᱯᱩᱨᱩᱫᱷᱩᱞ ᱠᱚ, ᱡᱮᱞᱮᱠᱟ ᱜᱤᱛᱟᱧᱡᱚᱞᱤ ᱨᱮᱱᱟᱜ ᱛᱚᱨᱡᱚᱢᱟ ᱯᱟᱹᱦᱤᱞ ᱥᱚᱦᱤᱫ ᱵᱟᱹᱵᱩ ᱦᱟᱹᱨᱭᱟᱹᱲ ᱥᱟᱠᱟᱢ ᱛᱟᱞᱟᱛᱮ ᱟᱭᱢᱟ ᱥᱟᱨᱚᱫᱟ ᱯᱨᱚᱥᱟᱫᱽ ᱠᱤᱥᱠᱩ, ᱨᱚᱵᱤᱞᱟᱞ ᱢᱟᱱᱰᱤ ᱜᱚᱢᱠᱮ ᱮᱢᱟᱱ ᱠᱚᱣᱟᱜ ᱚᱞ ᱟᱨ ᱩᱱ ᱵᱤᱫᱟᱹᱞ ᱨᱮᱱᱟᱜ ᱟᱵᱚᱨᱮᱱ ᱚᱱᱚᱞᱤᱭᱟᱹ ᱠᱚᱣᱟᱜ ᱠᱩᱨᱩᱢᱩᱴᱩ ᱛᱮ ᱥᱮᱨᱮᱧ ᱥᱮᱯᱮᱧ, ᱛᱟᱨᱯᱚᱨᱮ ᱯᱨᱚᱯᱷᱮᱥᱚᱨ ᱥᱩᱫᱷᱤᱨ ᱢᱤᱛᱨᱚ ᱜᱚᱢᱠᱮ ᱨᱚᱵᱤᱱᱫᱨᱚᱱᱟᱛᱷ ᱴᱷᱟᱹᱠᱩᱨᱟᱜ ᱚᱱᱟ ᱵᱤᱞᱤᱫ ᱵᱟᱞᱟᱝ, ᱦᱮᱸ, ᱚᱱᱠᱟᱱᱟᱜ ᱠᱟᱹᱢᱤ ᱛᱟᱞᱟᱨᱮ ᱛᱚᱨᱡᱚᱢᱟ ᱠᱟᱹᱢᱤ ᱠᱚ ᱮᱦᱚᱵ ᱟᱠᱟᱱᱟ᱾ ᱵᱤᱞᱚᱢ ᱛᱮ ᱮᱦᱚᱵ ᱟᱠᱟᱱ ᱨᱮᱦᱚᱸ, ᱱᱤᱛᱚᱜ ᱱᱚᱜᱼᱚᱭ ᱥᱩᱨ ᱫᱤᱱ, ᱱᱚᱣᱟ 2003 8th schedule ᱨᱮ ᱦᱮᱡ ᱛᱟᱭᱚᱢ ᱛᱚᱨᱡᱚᱢᱟ ᱥᱤᱨᱯᱟᱹ ᱟᱵᱚ ᱥᱟᱱᱛᱟᱲᱤ ᱥᱟᱶᱦᱮᱫ ᱨᱮᱦᱚᱸ ᱮᱢᱚᱜᱚᱜ ᱠᱟᱱᱟ᱾ ᱚᱱᱠᱟᱱ ᱚᱠᱛᱮ ᱨᱮ ᱟᱵᱚᱨᱮᱱ ᱚᱱᱚᱞᱤᱭᱟᱹ ᱠᱚ ᱛᱮᱦᱮᱧ ᱵᱷᱟᱨᱚᱛ ᱡᱟᱠᱟᱛ ᱨᱮ ᱮᱴᱟᱜ ᱮᱴᱟᱜ ᱜᱚᱱᱚᱝᱟᱱ ᱡᱟᱦᱟᱸ ᱯᱟᱹᱨᱥᱤ ᱨᱮᱱᱟᱜ ᱯᱩᱛᱷᱤ ᱠᱚ ᱛᱚᱨᱡᱚᱢᱟᱜ ᱠᱟᱱᱟ᱾ ᱟᱫᱚ ᱛᱚᱨᱡᱚᱢᱟ ᱨᱮ ᱧᱮᱞᱚᱜᱚᱜ ᱠᱟᱱᱟ, ᱠᱟᱹᱛᱷᱱᱤ ᱥᱟᱶᱦᱮᱫ, ᱢᱟᱱᱮ ᱜᱚᱫᱽᱫᱚ ᱥᱟᱦᱤᱛᱛᱚ ᱫᱚ ᱵᱷᱟᱜᱮ ᱜᱮ ᱚᱞ ᱨᱟᱠᱟᱵ ᱠᱟᱱᱟ᱾ ᱚᱱᱚᱬᱦᱮ ᱨᱮ ᱠᱟᱹᱴᱤᱡ ᱠᱩᱨᱩᱢᱩᱴᱩ ᱪᱟᱞᱟᱜ ᱠᱟᱱᱟ ᱯᱩᱛᱷᱤ ᱠᱚ᱾ ᱟᱫᱚ ᱚᱸᱰᱮ ᱯᱟᱲᱦᱟᱣ ᱠᱟᱛᱮ ᱧᱮᱞᱚᱜᱚᱜ ᱠᱟᱱᱟ ᱠᱟᱹᱴᱤᱡ, ᱢᱟᱱᱮ ᱩᱱᱟᱹᱜ ᱥᱚᱞᱦᱮ ᱛᱮ ᱵᱟᱝ ᱵᱩᱡᱷᱟᱹᱣ ᱞᱟᱹᱜᱤᱫᱚᱜ ᱠᱟᱱᱟ᱾ ᱟᱫᱚ ᱚᱱᱟ ᱫᱚ ᱦᱚᱭᱛᱳ ᱟᱠᱠᱷᱚᱨᱤᱠ, ᱢᱟᱱᱮ ᱥᱟᱵᱫᱤᱠ ᱚᱱᱩᱵᱟᱫ ᱦᱚᱛᱮᱛᱮ ᱚᱱᱠᱟᱜ ᱠᱟᱱᱟ ᱥᱮ ᱚᱠᱟ ᱞᱮᱠᱟ, ᱢᱟᱱᱮ ᱚᱱᱟ ᱯᱟᱲᱦᱟᱣ ᱨᱮ ᱡᱟᱦᱟᱸ ᱨᱚᱢᱚᱡᱽ ᱯᱟᱹᱴᱷᱩᱣᱟᱹ ᱠᱚᱠᱚ ᱧᱟᱢᱟ, ᱥᱚᱦᱚᱡ ᱛᱮᱠᱚ ᱚᱸᱰᱮ ᱠᱚ ᱥᱮᱴᱮᱨ ᱫᱟᱲᱮᱭᱟᱜᱼᱟ᱾ ᱚᱱᱟ ᱠᱟᱹᱴᱤᱡ ᱵᱷᱟᱜᱮ ᱧᱚᱜ ᱟᱨᱦᱚᱸ ᱦᱩᱭ ᱞᱮᱱᱠᱷᱟᱱ ᱟᱨᱦᱚᱸ ᱡᱟᱹᱱᱤᱡ ᱟᱵᱚᱣᱟᱜ ᱛᱚ ᱢᱟᱱᱮ ᱥᱟᱱᱛᱟᱲᱤ ᱛᱮ ᱡᱟᱦᱟᱸ ᱛᱚᱨᱡᱚᱢᱟ ᱥᱟᱶᱦᱮᱫ ᱚᱱᱟ ᱟᱪᱪᱷᱟ᱾ ᱵᱷᱟᱜᱮ ᱧᱚᱜᱚᱜᱼᱟ᱾ ᱮᱱᱠᱷᱟᱱ ᱢᱟᱱᱰᱤ ᱜᱚᱢᱠᱮ, ᱟᱢᱮᱢ ᱞᱟᱹᱭᱮᱫᱼᱟ ᱡᱮ ᱜᱚᱫᱽᱫᱚ ᱥᱟᱦᱤᱛᱛᱚ ᱡᱟᱦᱟᱸ ᱠᱟᱹᱛᱷᱱᱤ ᱥᱟᱶᱦᱮᱫ, ᱤᱱᱟᱹ ᱫᱚ ᱟᱢᱫᱚᱢ ᱠᱩᱥᱤᱭᱟᱜ ᱠᱟᱱᱟ, ᱢᱮᱱᱠᱷᱟᱱ ᱚᱱᱚᱬᱦᱮ ᱯᱟᱦᱴᱟ ᱡᱟᱦᱟᱸ ᱛᱚᱨᱡᱚᱢᱟᱜ ᱠᱟᱱ ᱫᱚ, ᱤᱱᱟᱹ ᱫᱚ ᱱᱤᱛ ᱦᱚᱸ ᱚᱠᱟ ᱠᱚᱴᱷᱮᱱ ᱪᱚᱝ ᱟᱨᱦᱚᱸ ᱵᱟᱹᱲᱛᱤ ᱥᱩᱫᱷᱟᱹᱨ ᱨᱮᱱᱟᱜ, ᱟᱨᱦᱚᱸ ᱪᱮᱛᱟᱱ ᱫᱷᱟᱯ ᱨᱮ ᱨᱟᱠᱟᱵᱚᱜ ᱨᱮᱱᱟᱜ ᱢᱤᱫᱴᱮᱱ ᱟᱸᱥ ᱟᱨ ᱚᱱᱟ ᱡᱟᱭᱜᱟ ᱫᱚ ᱛᱟᱦᱮᱱ ᱠᱟᱱ ᱜᱮᱭᱟ᱾ ᱦᱳᱭ, ᱟᱫᱚ ᱚᱠᱟ ᱴᱷᱮᱱ ᱟᱱᱟᱴ ᱦᱩᱭᱩᱜ ᱠᱟᱱᱟ, ᱤᱱᱟᱹ ᱠᱚ ᱵᱟᱵᱚᱫ ᱛᱮᱜᱮ ᱵᱟᱹᱭ ᱵᱟᱹᱭ ᱛᱮᱵᱚᱱ ᱜᱟᱞᱢᱟᱨᱟᱣ ᱤᱫᱤᱭᱟ᱾ ᱢᱟᱱᱚᱛᱤ ᱦᱟᱸᱥᱫᱟ, ᱱᱤᱭᱟᱹ ᱞᱟᱹᱭ ᱛᱟᱵᱚᱱ ᱢᱮ ᱡᱮ ᱱᱤᱭᱟᱹ ᱚᱱᱩᱵᱟᱫ ᱥᱮ ᱛᱚᱨᱡᱚᱢᱟ, ᱱᱤᱭᱟᱹ ᱠᱟᱛᱷᱟ ᱡᱩᱫᱤ ᱵᱚᱱ ᱞᱟᱹᱭᱟ, ᱱᱤᱭᱟᱹ ᱵᱟᱵᱚᱫ ᱡᱩᱫᱤ ᱵᱚᱱ ᱜᱟᱞᱢᱟᱨᱟᱣᱟ, ᱮᱱᱠᱷᱟᱱ ᱚᱱᱩᱵᱟᱫ ᱫᱚ ᱛᱤᱱ ᱞᱮᱠᱟᱱᱟᱜ ᱠᱟᱱᱟ? ᱱᱚᱣᱟ ᱟᱹᱰᱤ ᱢᱤᱫᱴᱟᱝ ᱫᱟᱢᱟᱱ ᱠᱩᱠᱞᱤ ᱠᱟᱱ ᱛᱟᱵᱚᱱᱟ᱾ ᱛᱚᱨᱡᱚᱢᱟ ᱢᱟ ᱦᱩᱭᱩᱜ ᱠᱟᱱ ᱜᱮᱭᱟ᱾ ᱛᱚ ᱛᱚᱨᱡᱚᱢᱟ ᱫᱚ ᱵᱟᱨᱭᱟ ᱦᱚᱨᱟ ᱛᱮ ᱦᱩᱭᱩᱜᱼᱟ᱾ ᱢᱤᱫ ᱫᱚ ᱦᱩᱭᱩᱜ ᱠᱟᱱᱟ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ ᱟᱠᱠᱷᱚᱨᱤᱠ᱾ ᱛᱚ ᱡᱟᱦᱟᱸ ᱣᱟᱨᱰ ᱯᱷᱨᱚᱢ ᱣᱟᱨᱰ, ᱚᱱᱟ ᱫᱚ ᱪᱮᱫ ᱞᱮᱠᱟ? ᱫᱷᱚᱨᱚ ᱢᱤᱫᱴᱟᱝ ᱡᱟᱦᱟᱸ ᱯᱟᱹᱨᱥᱤ ᱠᱷᱚᱱᱟᱜ, ᱤᱧ ᱫᱟᱹᱭᱠᱟᱹ ᱞᱮᱠᱟᱛᱤᱧ ᱞᱟᱹᱭᱟ ᱡᱮ ᱢᱤᱫᱴᱟᱝ ᱫᱚ ᱛᱟᱦᱮᱱᱟ ᱚᱨᱤᱡᱤᱱᱟᱞ ᱞᱮᱝᱜᱩᱭᱮᱡᱽ ᱟᱨ ᱢᱤᱫᱴᱟᱝ ᱫᱚ ᱛᱟᱦᱮᱱ ᱛᱤᱧᱟ ᱴᱟᱨᱜᱮᱴ ᱞᱮᱝᱜᱩᱭᱮᱡᱽ᱾ ᱛᱚ ᱡᱟᱦᱟᱸ ᱠᱷᱚᱱᱤᱧ, ᱫᱷᱚᱨᱚ ᱤᱧ ᱫᱟᱹᱭᱠᱟᱹ ᱞᱮᱠᱟᱧ ᱞᱟᱹᱭᱟ, ᱤᱧ ᱵᱟᱝᱞᱟ ᱠᱷᱚᱱᱟᱜ ᱥᱟᱱᱛᱟᱲᱤ ᱛᱮ ᱛᱚᱨᱡᱚᱢᱟ ᱥᱟᱱᱟᱧ ᱠᱟᱱᱟ, ᱥᱮ ᱦᱤᱱᱫᱤ ᱯᱟᱹᱨᱥᱤ ᱠᱷᱚᱱᱟᱜ ᱤᱧ ᱥᱟᱱᱛᱟᱲᱤ ᱯᱟᱹᱨᱥᱤ ᱛᱮ ᱛᱚᱨᱡᱚᱢᱟ ᱥᱟᱱᱟᱧ ᱠᱟᱱᱟ, ᱵᱟ ᱤᱧ ᱤᱝᱨᱮᱡᱤ ᱥᱟᱦᱤᱛᱛᱚ ᱦᱚᱸ ᱦᱩᱭ ᱫᱟᱲᱮᱭᱟᱜᱼᱟ᱾ ᱛᱚ ᱚᱸᱰᱮ ᱫᱚ ᱤᱧᱟᱹᱜ ᱚᱨᱤᱡᱤᱱᱟᱞ ᱡᱟᱦᱟᱸ ᱞᱮᱝᱜᱩᱭᱮᱡᱽ, ᱚᱱᱟ ᱫᱚ ᱦᱩᱭᱩᱜ ᱠᱟᱱᱟ ᱡᱟᱦᱟᱸ ᱠᱷᱚᱱ ᱤᱧ ᱛᱚᱨᱡᱚᱢᱟ ᱥᱟᱱᱟᱧ ᱠᱟᱱᱟ᱾ ᱟᱨ ᱤᱧ ᱡᱩᱫᱤ ᱚᱸᱰᱮ ᱥᱟᱱᱛᱟᱲᱤ ᱛᱮᱦᱚᱸ, ᱥᱟᱱᱛᱟᱲᱤ ᱠᱷᱚᱱ ᱡᱩᱫᱤ ᱮᱴᱟᱜ ᱯᱟᱹᱨᱥᱤ ᱛᱤᱧ ᱛᱚᱨᱡᱚᱢᱟᱭᱟ, ᱩᱱᱫᱚ ᱤᱧᱟᱹᱜ ᱥᱟᱱᱛᱟᱲᱤ ᱦᱩᱭᱩᱜ ᱠᱟᱱᱟ ᱚᱨᱤᱡᱤᱱᱟᱞ ᱞᱮᱝᱜᱩᱭᱮᱡᱽ, ᱟᱨ ᱡᱟᱦᱟᱸ ᱨᱮ ᱤᱧ ᱛᱚᱨᱡᱚᱢᱟ ᱥᱟᱱᱟᱧ ᱠᱟᱱᱟ, ᱚᱱᱟ ᱦᱩᱭᱩᱜ ᱠᱟᱱᱟ ᱤᱧᱟᱹᱜ ᱴᱟᱨᱜᱮᱴ ᱞᱮᱝᱜᱩᱭᱮᱡᱽ᱾ ᱛᱚ ᱱᱚᱰᱮ ᱢᱤᱫᱴᱟᱝ ᱟᱱᱟᱴ ᱦᱤᱡᱩᱜ ᱠᱟᱱᱟ, ᱡᱟᱦᱟᱸ ᱫᱚ ᱣᱟᱨᱰ ᱯᱷᱨᱚᱢ ᱣᱟᱨᱰ᱾ ᱪᱮᱫ ᱞᱮᱠᱟ? ᱫᱷᱚᱨᱚ ᱤᱧ ᱵᱟᱝᱞᱟ ᱠᱷᱚᱱᱟᱜ ᱢᱤᱫᱴᱟᱝ ᱥᱟᱛᱟᱢ ᱥᱮ ᱡᱟᱦᱟᱱᱟᱜ ᱜᱮ, ᱡᱟᱦᱟᱸᱭᱟᱜ ᱢᱤᱫᱴᱟᱝ ᱵᱚᱠᱛᱚᱵᱵᱚ ᱤᱧ ᱛᱚᱨᱡᱚᱢᱟ ᱥᱟᱱᱟᱧ ᱠᱟᱱᱟ᱾ ᱛᱚ ᱱᱚᱝᱠᱟ ᱦᱚᱸ ᱦᱩᱭᱩᱜ ᱜᱮᱭᱟ, ᱪᱮᱫᱟᱜ ᱥᱮ ᱵᱟᱝᱞᱟ ᱡᱟᱦᱟᱸ ᱞᱮᱝᱜᱩᱭᱮᱡᱽ ᱠᱟᱱᱟ, ᱩᱱᱠᱩᱣᱟᱜ ᱡᱟᱦᱟᱸ ᱯᱨᱮᱠᱠᱷᱟᱯ, ᱢᱟᱱᱮ ᱩᱱᱠᱩᱣᱟᱜ ᱠᱟᱞᱪᱟᱨ ᱛᱟᱢ, ᱩᱱᱠᱩ ᱥᱟᱝ ᱟᱵᱚᱣᱟᱜ ᱫᱚ ᱵᱟᱝ ᱢᱤᱞᱚᱜᱼᱟ᱾ ᱩᱱᱠᱩ ᱫᱚ ᱟᱞᱟᱜᱽ ᱜᱮᱛᱟ ᱠᱚᱣᱟ᱾ ᱛᱚ ᱩᱱᱠᱩᱣᱟᱜ ᱡᱟᱦᱟᱸ ᱡᱟᱦᱟᱸ ᱟᱹᱲᱟᱹ ᱠᱚ ᱟᱠᱚ ᱫᱤᱱᱟᱹᱢ ᱫᱤᱱ ᱠᱚ ᱵᱮᱵᱚᱦᱟᱨᱟ, ᱚᱱᱟ ᱥᱟᱝ ᱫᱚ ᱟᱵᱚᱣᱟᱜ ᱚᱱᱠᱟᱱ ᱟᱹᱲᱟᱹ ᱵᱟᱝ ᱦᱚᱸᱵᱚ ᱧᱟᱢ ᱫᱟᱲᱮᱭᱟᱜᱼᱟ᱾ ᱛᱚ ᱩᱱ ᱡᱚᱠᱷᱚᱱ ᱫᱚ ᱡᱚᱠᱷᱚᱱ ᱚᱱᱟ ᱟᱹᱲᱟᱹ ᱨᱮᱱᱟᱜ ᱯᱨᱚᱛᱤᱥᱚᱵᱫᱚ ᱥᱮ ᱚᱱᱟ ᱥᱚᱵᱫᱚ ᱨᱮᱱᱟᱜ ᱯᱨᱚᱛᱤᱥᱚᱵᱫᱚ ᱥᱮ ᱡᱟᱦᱟᱸ ᱥᱤᱱᱳᱱᱮᱢ ᱵᱚ ᱢᱮᱛᱟᱜ ᱠᱟᱱᱟ, ᱛᱚ ᱩᱱ ᱫᱚ ᱟᱸᱡᱷᱟᱴᱚᱜ ᱠᱟᱱ ᱜᱮᱭᱟ ᱡᱮ ᱢᱟᱱᱮ ᱚᱱᱟ ᱟᱹᱲᱟᱹ ᱠᱷᱚᱱ ᱤᱧᱟᱹᱜ ᱥᱟᱱᱛᱟᱲᱤ ᱟᱹᱲᱟᱹ᱾ ᱛᱚ ᱱᱚᱜᱼᱚ ᱱᱚᱰᱮ ᱫᱚ ᱧᱮᱞ ᱞᱟᱹᱠᱛᱤ ᱠᱟᱱᱟ, ᱫᱷᱚᱨᱚ ᱤᱧ ᱢᱤᱫᱴᱟᱝ ᱛᱚᱨᱡᱚᱢᱟ ᱨᱮᱱᱟᱜ ᱢᱩᱞ ᱦᱤᱸᱥ ᱜᱮ ᱛᱟᱦᱮᱱ ᱛᱤᱧᱟᱹ ᱡᱮ ᱚᱱᱟ ᱨᱮᱱᱟᱜ ᱵᱚᱠᱛᱚᱵᱵᱚ ᱫᱚ ᱵᱟᱝ ᱟᱹᱨᱩᱜᱼᱟ᱾ ᱚᱱᱟ ᱨᱮᱱᱟᱜ ᱟᱥᱚᱞ ᱡᱟᱦᱟᱸ ᱢᱮᱱᱮᱫ, ᱚᱱᱟ ᱫᱚ ᱵᱟᱝ ᱟᱹᱨᱩᱜᱼᱟ, ᱠᱷᱟᱹᱞᱤ ᱤᱧᱟᱹᱜ ᱯᱟᱹᱨᱥᱤ ᱛᱮᱫ ᱟᱹᱨᱩᱜ ᱛᱤᱧᱟᱹ᱾ ᱛᱚ ᱚᱸᱰᱮ ᱫᱚ ᱤᱧᱟᱹᱜ ᱦᱩᱫᱤᱥ ᱛᱮ ᱢᱮᱱᱟᱭ, ᱚᱸᱰᱮ ᱫᱚ ᱚᱱᱟ ᱨᱮᱱᱟᱜ ᱵᱷᱟᱵᱽ ᱵᱷᱟᱵᱽᱱᱟ ᱪᱮᱛᱟᱱ ᱨᱮᱜᱮ ᱡᱟᱹᱥᱛᱤ ᱠᱟᱭᱛᱮ ᱢᱮᱫ ᱞᱩᱛᱩᱨᱟᱜ ᱞᱟᱹᱠᱛᱤ ᱠᱟᱱᱟ᱾ ᱪᱮᱫᱟᱜ ᱥᱮ ᱚᱱᱟ ᱨᱮᱱᱟᱜ ᱵᱷᱟᱵᱽ ᱵᱷᱟᱵᱽᱱᱟ ᱫᱚ ᱡᱮᱱᱚ ᱛᱟᱦᱮᱱ ᱢᱟᱜᱮ᱾ ᱛᱟᱦᱚᱞᱮ ᱤᱧᱟᱹᱜ ᱢᱚᱱᱮ ᱦᱩᱭᱩᱜ ᱠᱟᱱᱟ ᱥᱚᱨᱟᱥᱚᱨᱤ ᱚᱱᱟ ᱡᱟᱦᱟᱸ ᱟᱹᱲᱟᱹ ᱠᱷᱚᱱᱟᱜ ᱟᱹᱲᱟᱹ ᱵᱟ ᱯᱨᱚᱛᱤᱥᱚᱵᱫᱚ ᱵᱟᱝ ᱯᱟᱸᱡᱟ ᱠᱟᱛᱮ ᱥᱮ ᱢᱤᱫᱴᱟᱝ ᱣᱟᱨᱰ ᱯᱷᱨᱚᱢ ᱣᱟᱨᱰ ᱵᱟᱝ ᱯᱟᱸᱡᱟ ᱠᱟᱛᱮ, ᱛᱚ ᱠᱤᱪᱷᱩ ᱠᱤᱪᱷᱩ ᱠᱷᱮᱛᱨᱮ ᱡᱮᱢᱚᱱ ᱜᱚᱢᱠᱮ ᱞᱟᱹᱭ ᱠᱮᱫ ᱛᱟᱵᱚᱱ ᱜᱮᱭᱟ ᱡᱟᱦᱟᱸ ᱜᱚᱫᱽᱫᱚ ᱥᱟᱦᱤᱛᱛᱚ ᱥᱮ ᱠᱟᱛᱷᱱᱤ ᱥᱟᱦᱤᱛᱛᱚ ᱨᱮ, ᱚᱱᱟ ᱫᱚ ᱥᱚᱢᱵᱷᱚᱵᱚᱜ ᱨᱮᱦᱚᱸ, ᱢᱮᱱᱠᱷᱟᱱ ᱡᱟᱦᱟᱸ ᱚᱱᱚᱬᱦᱮ ᱵᱟ ᱯᱚᱫᱽᱫᱚ ᱥᱟᱦᱤᱛᱛᱚ ᱡᱟᱦᱟᱸ ᱵᱚ ᱞᱟᱹᱭᱟᱜ ᱠᱟᱱᱟ, ᱚᱱᱟ ᱨᱮᱫᱚ ᱠᱤᱱᱛᱩ ᱟᱸᱡᱷᱟᱴ ᱛᱮᱭᱟᱨᱚᱜ ᱜᱮᱭᱟ᱾ ᱛᱚ ᱚᱱᱟ ᱨᱮᱫᱚᱧ ᱢᱚᱱᱮᱭᱟ ᱵᱷᱟᱵᱽ ᱵᱷᱟᱵᱽᱱᱟ ᱥᱮ ᱨᱟᱥᱟ ᱡᱟᱦᱟᱸᱛᱮ ᱧᱟᱢᱚᱜᱼᱟ, ᱚᱱᱟ ᱦᱩᱫᱤᱥ ᱠᱟᱛᱮ ᱜᱮᱵᱚ ᱛᱚᱨᱡᱚᱢᱟ ᱞᱮᱠᱷᱟᱱ ᱡᱟᱹᱱᱤᱡ ᱠᱷᱟᱱ ᱱᱟᱯᱟᱭᱚᱜᱼᱟ᱾ ᱴᱷᱤᱠ᱾ ᱟᱵᱚ ᱵᱟᱹᱭ ᱵᱟᱹᱭᱛᱮ ᱡᱟᱦᱟᱸ ᱦᱚᱲᱢᱚ ᱦᱟᱹᱴᱤᱧ ᱠᱚ ᱢᱮᱱᱟᱜᱼᱟ ᱥᱟᱶᱦᱮᱫ ᱨᱮᱱᱟᱜ, ᱤᱱᱟᱹ ᱠᱚ ᱨᱮᱱᱟᱜ ᱛᱚᱨᱡᱚᱢᱟ ᱵᱟᱵᱚᱫ ᱛᱮᱵᱚᱱ ᱜᱟᱞᱢᱟᱨᱟᱣᱟ᱾ ᱢᱤᱫᱴᱮᱱ ᱠᱟᱛᱷᱟᱢ ᱞᱟᱹᱭ ᱠᱮᱫᱟ ᱡᱮ ᱮᱴᱟᱜ ᱥᱚᱢᱟᱡᱽ ᱨᱮᱱᱟᱜ, ᱮᱴᱟᱜ ᱯᱟᱹᱨᱥᱤ ᱨᱮᱱᱟᱜ ᱩᱱᱠᱩᱣᱟᱜ ᱞᱟᱠᱪᱟᱨ ᱵᱷᱤᱱᱟᱹ ᱜᱮᱭᱟ, ᱩᱱᱠᱩᱣᱟᱜ ᱡᱤᱭᱚᱱ ᱫᱷᱟᱨᱟ ᱵᱷᱤᱱᱟᱹ ᱜᱮᱭᱟ, ᱤᱱᱟᱹᱛᱮ ᱟᱹᱰᱤ ᱟᱭᱢᱟ ᱟᱹᱲᱟᱹ ᱜᱮ ᱟᱵᱚ ᱦᱚᱲ ᱦᱚᱯᱚᱱᱟᱜ ᱡᱟᱦᱟᱸ ᱟᱹᱲᱟᱹ ᱠᱚ ᱢᱮᱱᱟᱜᱼᱟ, ᱤᱱᱟᱹ ᱠᱚ ᱥᱟᱞᱟᱜ ᱡᱚᱛᱚ ᱜᱷᱟᱹᱲᱤᱡ ᱥᱚᱢᱟᱱ ᱟᱹᱲᱟᱹ ᱵᱟᱝ ᱧᱟᱢᱚᱜᱚᱜᱼᱟ, ᱥᱤᱱᱳᱱᱤᱢᱥ ᱟᱨ ᱵᱟᱝ ᱯᱨᱚᱛᱤᱥᱚᱵᱫᱚ ᱵᱟᱝ ᱧᱟᱢ ᱞᱟᱹᱜᱤᱫᱚᱜᱼᱟ᱾ ᱮᱱᱛᱮ ᱨᱮᱦᱚᱸ ᱵᱟᱝᱜᱟᱞᱤ ᱠᱚ ᱥᱟᱞᱟᱜ, ᱩᱲᱤᱭᱟ ᱠᱚ ᱥᱟᱞᱟᱜ, ᱟᱥᱟᱢᱤᱭᱟᱹ ᱠᱚ ᱥᱟᱞᱟᱜ, ᱟᱨ ᱵᱟᱝᱠᱷᱟᱱ ᱵᱤᱦᱟᱨᱤ ᱠᱚ ᱥᱟᱞᱟᱜ ᱫᱚ ᱫᱩᱲᱩᱵ ᱛᱤᱸᱜᱩ ᱨᱮᱱᱟᱜ ᱢᱤᱫᱴᱮᱱ ᱦᱮᱣᱟ ᱢᱮᱱᱟᱜ ᱛᱟᱵᱚᱱᱟ, ᱟᱹᱰᱤ ᱫᱤᱱ ᱠᱷᱚᱱᱟᱜ ᱥᱟᱹᱜᱟᱹᱭ ᱢᱮᱱᱟᱜ ᱛᱟᱵᱚᱱᱟ᱾ ᱱᱤᱭᱟᱹ ᱠᱚ ᱞᱮᱝᱜᱩᱭᱮᱡᱽ ᱨᱮ ᱡᱩᱫᱤ ᱵᱚᱱ ᱯᱟᱸᱡᱟᱭᱟ ᱟᱨ ᱱᱤᱭᱟᱹ ᱠᱚ ᱞᱮᱝᱜᱩᱭᱮᱡᱽ ᱥᱟᱞᱟᱜ ᱥᱟᱱᱛᱟᱲᱤ ᱨᱮᱱᱟᱜ ᱡᱩᱫᱤ ᱵᱚᱱ ᱛᱩᱞᱩᱡᱟ ᱟᱨ ᱵᱚᱱ ᱛᱚᱨᱡᱚᱢᱟᱭ ᱠᱷᱟᱱ, ᱮᱱ ᱨᱮᱦᱚᱸ ᱧᱟᱢᱚᱜᱚᱜ ᱜᱮᱭᱟ᱾ ᱢᱮᱱᱠᱷᱟᱱ ᱵᱤᱫᱮᱥᱤ ᱯᱟᱹᱨᱥᱤ ᱠᱚ ᱠᱷᱚᱱ ᱡᱟᱦᱟᱸᱭ ᱠᱚ ᱥᱟᱞᱟᱜ ᱟᱵᱚᱣᱟᱜ ᱫᱩᱲᱩᱵ ᱛᱤᱸᱜᱩ ᱵᱟᱹᱱᱩᱜ ᱟᱱ, ᱚᱱᱟ ᱯᱟᱹᱨᱥᱤ ᱠᱚᱨᱮᱱᱟᱜ ᱥᱟᱱᱛᱟᱲᱤ ᱛᱚᱨᱡᱚᱢᱟᱭ ᱚᱠᱛᱮ ᱯᱟᱹᱱᱟᱹᱨᱥᱤ ᱟᱱᱟᱴ ᱫᱚ ᱛᱤᱱ ᱢᱟᱨᱟᱝ ᱟᱱᱟᱴ ᱠᱟᱱᱟ, ᱢᱟᱱᱰᱤ ᱜᱚᱢᱠᱮ? ᱚᱱᱟ ᱟᱹᱰᱤ ᱢᱟᱨᱟᱝ ᱟᱱᱟᱴ ᱠᱟᱱᱟ᱾ ᱱᱚᱝᱠᱟᱱ ᱱᱚᱝᱠᱟᱱ ᱟᱹᱲᱟᱹ ᱠᱚᱫᱚ ᱡᱟᱦᱟᱸ ᱫᱚ ᱚᱱᱟ ᱯᱟᱹᱱᱟᱹᱨᱥᱤ ᱞᱮᱠᱟᱨᱮ ᱵᱚᱫᱚᱞ ᱫᱚ ᱵᱟᱝ ᱵᱚᱫᱚᱞᱚᱜᱼᱟ᱾ ᱟᱫᱚ ᱚᱱᱟ ᱫᱚ ᱚᱱᱟ ᱟᱥᱚᱞᱟᱜ ᱫᱚ ᱟᱥᱚᱞᱟᱜ ᱜᱮ ᱫᱚᱦᱚ ᱞᱟᱹᱠ ᱠᱟᱱᱟ, ᱡᱟᱦᱟᱸ ᱫᱚ ᱚᱱᱟ ᱞᱮᱵᱮᱞ ᱨᱮ, ᱢᱟᱱᱮ ᱮᱴᱟᱜ ᱫᱤᱥᱚᱢ ᱨᱮᱱᱟᱜ ᱡᱚᱠᱷᱚᱱ ᱱᱚᱝᱠᱟᱱ ᱟᱹᱲᱟᱹ ᱵᱮᱵᱚᱦᱟᱨᱚᱜᱼᱟ, ᱡᱟᱦᱟᱸ ᱫᱚ, ᱡᱟᱦᱟᱸ ᱟᱹᱲᱟᱹ ᱛᱮᱫᱚ ᱫᱷᱟᱹᱨᱛᱤ ᱡᱟᱠᱟᱛ ᱦᱚᱲ ᱠᱚ ᱵᱟᱰᱟᱭᱟ, ᱚᱱᱠᱟᱱ ᱥᱚᱵᱫᱚ ᱠᱚᱫᱚ ᱵᱟᱝ, ᱚᱸᱰᱮ ᱫᱚ ᱵᱟᱝ ᱛᱚᱨᱡᱚᱢᱟ ᱠᱟᱛᱮ ᱵᱟᱝ ᱦᱤᱡᱩᱜᱼᱟ᱾ ᱟᱨ ᱤᱱᱟᱹᱜᱮ ᱥᱟᱱᱛᱟᱲᱤ ᱨᱮᱫᱚ ᱫᱤᱥᱟᱹ ᱫᱚᱦᱚ ᱦᱩᱭᱩᱜᱼᱟ ᱡᱮ ᱟᱵᱚ ᱡᱷᱚᱛᱚ ᱫᱚ ᱵᱟᱵᱚᱱ ᱵᱚᱫᱚᱞ ᱫᱟᱲᱮᱭᱟᱜᱼᱟ, ᱡᱟᱦᱟᱸ ᱞᱟᱹᱠ ᱠᱟᱱᱟ ᱟᱵᱚᱣᱟᱜ, ᱚᱱᱟ ᱦᱤᱥᱟᱹᱵ ᱛᱮᱜᱮ ᱤᱱᱟᱹ ᱴᱩᱠᱩ ᱜᱮ ᱵᱚᱫᱚᱞᱚᱜᱼᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱡᱟᱦᱟᱸ ᱠᱚᱫᱚ ᱟᱵᱚᱣᱟᱜ ᱠᱟᱞᱪᱟᱨ ᱨᱮ ᱵᱟᱹᱱᱩᱜ ᱟᱠᱟᱫᱼᱟ, ᱡᱟᱦᱟᱸ ᱡᱤᱱᱤᱥ ᱠᱚᱨᱮᱱᱟᱜ ᱵᱮᱵᱚᱦᱟᱨ ᱥᱮ ᱡᱟᱦᱟᱸ ᱠᱟᱛᱷᱟ ᱠᱚᱨᱮᱱᱟᱜ ᱵᱮᱵᱚᱦᱟᱨ, ᱚᱸᱰᱮ ᱫᱚ ᱟᱫᱚᱢ ᱚᱠᱛᱮ ᱫᱚ ᱤᱱᱟᱹᱜᱮ ᱥᱚᱨᱟᱥᱚᱨᱤ ᱦᱟᱛᱟᱣ ᱞᱮᱠᱷᱟᱱ ᱦᱚᱸ ᱜᱟᱱᱚᱜ ᱜᱮᱭᱟ᱾ ᱜᱟᱱᱚᱜᱼᱟ᱾ ᱟᱢ ᱛᱚ ᱚᱱᱚᱬᱦᱤᱭᱟᱹ ᱠᱟᱱᱟᱢ᱾ ᱚᱱᱚᱬᱦᱮ ᱨᱮᱱᱟᱜ ᱛᱚᱨᱡᱚᱢᱟ ᱚᱠᱛᱮ ᱨᱮ ᱱᱚᱜᱼᱚ ᱱᱚᱣᱟ ᱯᱟᱹᱱᱟᱹᱨᱥᱤ ᱟᱱᱟᱴ ᱠᱚ ᱪᱮᱫ ᱞᱮᱠᱟ ᱠᱟᱛᱮᱢ ᱥᱚᱞᱦᱮᱭᱮᱫᱼᱟ? ᱱᱚᱣᱟ ᱧᱮᱞᱚᱜᱚᱜ ᱠᱟᱱᱟ ᱟᱫᱚᱢ ᱟᱫᱚᱢ ᱴᱷᱟᱶ ᱠᱚᱨᱮ, ᱡᱟᱦᱟᱸ ᱨᱮ ᱧᱮᱞᱚᱜᱚᱜ ᱠᱟᱱᱟ ᱡᱮ ᱱᱚᱣᱟ ᱮᱯᱨᱳᱯᱨᱤᱭᱮᱴ ᱡᱩᱫᱤ ᱢᱤᱱᱤᱝ ᱵᱟᱭ ᱟᱹᱜᱩᱭᱟ, ᱩᱱ ᱨᱮᱫᱚ ᱚᱨᱤᱡᱤᱱᱟᱞ ᱣᱟᱨᱰ ᱦᱚᱸ ᱫᱚᱦᱚ ᱞᱟᱹᱠᱚᱜ ᱠᱟᱱᱟ᱾ ᱡᱮ ᱤᱧᱟᱹᱜ ᱢᱤᱫᱴᱟᱝ ᱛᱚᱨᱡᱚᱢᱟᱭᱤᱡ ᱢᱩᱞ ᱞᱚᱠᱠᱷᱚ ᱦᱩᱭᱩᱜ ᱫᱚᱨᱠᱟᱨ ᱠᱟᱱᱟ ᱡᱮ ᱡᱩᱫᱤ ᱚᱱᱟ ᱟᱹᱲᱟᱹ ᱨᱮᱱᱟᱜ ᱩᱯᱚᱡᱩᱠᱛᱚ, ᱢᱟᱱᱮ, ᱚᱯᱥᱚᱨ ᱫᱚ ᱵᱟᱭ ᱧᱟᱢ ᱮᱫᱟ, ᱩᱱ ᱨᱮᱫᱚ ᱠᱤᱪᱷᱩ ᱠᱤᱪᱷᱩ ᱠᱷᱮᱛᱨᱚ ᱨᱮᱫᱚ ᱚᱨᱤᱡᱤᱱᱟᱞ ᱟᱹᱲᱟᱹ ᱦᱚᱸ ᱫᱚᱦᱚᱭᱟᱠᱚ, ᱮᱵᱚᱝ ᱚᱱᱟ ᱫᱚ ᱩᱱᱤ ᱥᱮᱴᱮᱨᱟᱭ, ᱵᱩᱡᱷᱟᱹᱣ ᱦᱚᱪᱚ ᱠᱚᱣᱟᱭ ᱚᱱᱟᱛᱮ᱾ ᱠᱤᱱᱛᱩ ᱡᱩᱫᱤ ᱟᱭᱟᱜ ᱢᱤᱫᱴᱟᱝ ᱱᱚᱝᱠᱟᱱ ᱥᱚᱵᱫᱚᱭ ᱵᱮᱵᱚᱦᱟᱨᱟ ᱡᱟᱦᱟᱸᱛᱮ ᱚᱱᱟ ᱵᱟᱝ ᱯᱷᱩᱞᱯᱷᱤᱞᱚᱜᱼᱟ, ᱛᱟᱦᱚᱞᱮ ᱠᱷᱟᱱ ᱚᱸᱰᱮ ᱫᱚ ᱵᱟᱝ ᱵᱮᱵᱚᱦᱟᱨ ᱜᱮ ᱞᱟᱹᱠ ᱠᱟᱱᱟ᱾ ᱟᱪᱪᱷᱟ᱾ ᱚᱨᱤᱡᱤᱱᱟᱞ, ᱩᱱ ᱫᱚ ᱚᱨᱤᱡᱤᱱᱟᱞ ᱣᱟᱨᱰ ᱜᱮ ᱫᱚᱦᱚᱜᱼᱟ᱾ ᱡᱮᱢᱚᱱ ᱤᱝᱨᱮᱡᱤ ᱯᱟᱹᱨᱥᱤ ᱨᱮ ᱠᱤᱪᱷᱩ ᱠᱤᱪᱷᱩ ᱨᱮᱱᱟᱜ ᱫᱚ ᱡᱟᱦᱟᱸ ᱯᱟᱹᱨᱥᱤ ᱨᱮᱜᱮ ᱪᱟᱞᱟᱜ ᱠᱟᱱ, ᱚᱱᱟ ᱣᱟᱨᱰ ᱠᱚᱫᱚ ᱵᱟᱠᱚ ᱵᱚᱫᱚᱞ ᱫᱟᱲᱮᱭᱟᱜ ᱠᱟᱱᱟ᱾ ᱚᱱᱚᱬᱦᱮ ᱨᱮᱱᱟᱜ ᱛᱚᱨᱡᱚᱢᱟ ᱚᱠᱛᱮ ᱨᱮ ᱩᱱᱫᱚᱢ ᱪᱮᱫᱠᱟ ᱣᱟᱨᱰ ᱯᱷᱚᱨ ᱣᱟᱨᱰ ᱡᱟᱦᱟᱸ ᱴᱨᱟᱱᱥᱞᱮᱥᱚᱱ, ᱚᱱᱟ ᱫᱚ ᱡᱚᱛᱚ ᱜᱷᱟᱹᱲᱤᱡ ᱫᱚ ᱵᱟᱝ ᱞᱟᱹᱠᱛᱤᱜᱼᱟ ᱡᱟᱹᱱᱤᱡ? ᱵᱟᱝ, ᱢᱟᱱᱮ ᱱᱚᱣᱟ ᱫᱚ ᱟᱹᱰᱤ ᱦᱚᱲᱢᱚ ᱦᱟᱹᱴᱤᱧ, ᱚᱱᱚᱬᱦᱮ ᱫᱚ ᱥᱟᱶᱦᱮᱫ ᱨᱮᱱᱟᱜ ᱟᱹᱰᱤ ᱥᱩᱠᱠᱷᱚ ᱥᱤᱞᱯᱚ ᱠᱚ ᱢᱮᱱᱮᱜᱼᱟ ᱛᱚ᱾ ᱟᱫᱚ ᱱᱚᱣᱟ ᱨᱮᱫᱚ ᱵᱷᱟᱵᱽ ᱜᱮ ᱢᱩᱞ ᱠᱟᱱᱟ᱾ ᱟᱨ ᱚᱱᱟ ᱫᱚ ᱣᱟᱨᱰ ᱴᱩ ᱣᱟᱨᱰ ᱥᱮ ᱢᱤᱫᱴᱟᱝ ᱥᱮᱱᱴᱮᱱᱥ, ᱢᱤᱫᱴᱟᱝ ᱞᱟᱭᱤᱱ ᱜᱮ ᱮᱠᱫᱚᱢ ᱚᱱᱠᱟ ᱜᱮ ᱛᱚ ᱦᱩᱵᱩᱦᱩᱵᱩ ᱛᱚᱨᱡᱚᱢᱟ ᱦᱩᱭᱩᱜᱼᱟ, ᱱᱚᱝᱠᱟ ᱫᱚ ᱵᱟᱝ᱾ ᱚᱱᱚᱬᱦᱤᱭᱟᱹ ᱪᱮᱫ ᱮ ᱞᱟᱹᱭ ᱞᱟᱹᱜᱤᱫᱚᱜ ᱠᱟᱱᱟ, ᱫᱷᱟᱹᱨᱛᱤ ᱡᱟᱠᱟᱛ ᱨᱮᱱ ᱦᱚᱲ ᱠᱚ ᱟᱛᱮ, ᱩᱱᱤᱭᱟᱜ ᱢᱩᱞ ᱞᱚᱠᱠᱷᱚ ᱠᱟᱱᱟ ᱪᱮᱫ, ᱚᱱᱟ ᱵᱟᱹᱡᱟᱹᱭ ᱫᱚᱦᱚ ᱠᱟᱛᱮ ᱥᱟᱯᱷᱟ ᱥᱟᱺᱦᱤᱡ ᱮᱠᱫᱚᱢ ᱦᱚᱲ ᱠᱚ ᱵᱩᱡᱽ ᱩᱛᱟᱹᱨ ᱢᱟ ᱟᱭᱟᱜ ᱞᱟᱹᱭ ᱨᱮᱱᱟᱜ ᱡᱟᱦᱟᱸ, ᱢᱟᱱᱮ ᱚᱱᱚᱬᱦᱮ ᱨᱮ ᱡᱟᱦᱟᱸᱭ ᱞᱟᱹᱭ ᱞᱟᱹᱜᱤᱫᱚᱜ ᱠᱟᱱᱟ, ᱚᱱᱟ ᱟᱯᱱᱟᱨᱟᱜ ᱯᱟᱹᱨᱥᱤ ᱛᱮ ᱟᱹᱜᱩ ᱥᱮ ᱮᱴᱟᱜ ᱯᱟᱹᱨᱥᱤ ᱛᱮ ᱩᱪᱟᱹᱲ, ᱱᱚᱜᱼᱚ ᱱᱚᱣᱟ ᱜᱮ ᱡᱟᱹᱱᱤᱡ, ᱢᱟᱱᱮ ᱤᱧ ᱫᱚ ᱚᱱᱠᱟ ᱵᱷᱟᱵᱽ ᱛᱮᱜᱮᱧ ᱢᱚᱱᱮ ᱠᱟᱫᱟ ᱥᱚᱨᱮᱥ᱾ ᱚᱱᱚᱬᱦᱮ ᱛᱚᱨᱡᱚᱢᱟᱭ ᱚᱠᱛᱚ ᱨᱮᱫᱚ ᱚᱱᱚᱬᱦᱤᱭᱟᱹ ᱞᱮᱠᱟᱛᱮ ᱟᱢ ᱴᱷᱮᱱ ᱫᱚ ᱯᱟᱹᱱᱟᱹᱨᱥᱤ ᱟᱱᱟᱴ ᱫᱚ ᱟᱹᱰᱤ ᱢᱟᱨᱟᱝ ᱡᱟᱸᱜᱮ ᱫᱚ ᱟᱢ ᱴᱷᱮᱱ ᱫᱚᱢ ᱞᱟᱹᱭᱮᱫᱼᱟ, ᱵᱟᱝ ᱠᱟᱱᱟ᱾ ᱵᱟᱝ ᱠᱟᱱᱟ᱾ ᱟᱢ ᱫᱚ ᱚᱱᱟ ᱵᱷᱟᱵᱽ ᱥᱮᱫ, ᱦᱮᱸ, ᱵᱷᱟᱵᱽ ᱥᱮᱫ ᱜᱮ, ᱚᱱᱟ ᱚᱱᱚᱬᱦᱮ ᱨᱮᱱᱟᱜ ᱡᱟᱦᱟᱸ ᱛᱟᱹᱯᱩᱜ ᱟᱠᱟᱱ ᱡᱟᱦᱟᱸ ᱦᱩᱱᱩᱫᱤᱥ ᱡᱟᱦᱟᱸ ᱚᱱᱟᱨᱮ ᱢᱮᱱᱟᱜ ᱟᱠᱟᱫ, ᱤᱱᱟᱹ ᱥᱮᱫ ᱜᱮ ᱵᱟᱹᱲᱛᱤᱢ ᱱᱚᱡᱚᱨ ᱟᱠᱟᱫᱟ᱾ ᱢᱤᱫᱴᱟᱝ ᱥᱮᱨᱮᱧ, ᱚᱱᱟ ᱨᱮᱱᱟᱜ ᱨᱟᱦᱟ ᱪᱮᱫᱠᱟ ᱥᱤᱵᱤᱞ ᱟᱹᱜᱩᱭᱟ᱾ ᱨᱟᱦᱟ ᱡᱩᱫᱤ ᱵᱟᱝ ᱪᱮᱦᱨᱟᱜᱼᱟ, ᱚᱱᱟ ᱨᱮᱱᱟᱜ ᱥᱤᱵᱤᱞ ᱥᱚᱲᱚᱢ ᱫᱚ ᱵᱟᱝ ᱦᱤᱡᱩᱜᱼᱟ᱾ ᱚᱱᱚᱬᱦᱮ ᱨᱮᱱᱟᱜ ᱦᱚᱸ ᱚᱱᱟ ᱡᱟᱦᱟᱸ ᱥᱚᱲᱚᱢ, ᱚᱱᱟ ᱫᱚ ᱟᱭᱟᱜ ᱵᱷᱟᱵᱽ, ᱟᱭᱟᱜ ᱵᱷᱟᱵᱽᱱᱟ, ᱚᱱᱟ ᱟᱭᱟᱜ ᱨᱟᱥᱟ᱾ ᱛᱚ ᱚᱸᱰᱮ ᱫᱚ ᱵᱷᱟᱵᱽ ᱵᱷᱟᱵᱽᱱᱟ ᱪᱮᱛᱟᱱ ᱨᱮᱜᱮ ᱡᱟᱹᱥᱛᱤ ᱠᱟᱭᱛᱮ ᱢᱮᱫ ᱞᱩᱛᱩᱨᱟᱜ ᱞᱟᱹᱠᱛᱤ ᱠᱟᱱᱟ᱾ ᱚᱸᱰᱮ ᱫᱚ, ᱦᱮᱸ, ᱣᱟᱨᱰ ᱯᱷᱨᱚᱢ ᱣᱟᱨᱰ ᱵᱟᱝ ᱠᱟᱛᱮ ᱚᱱᱟ ᱫᱚ ᱵᱷᱟᱵᱽ ᱪᱮᱛᱟᱱ ᱨᱮᱜᱮ ᱠᱷᱟᱱ ᱜᱮ ᱟᱹᱰᱤ ᱱᱟᱯᱟᱭᱚᱜᱼᱟ᱾ ᱢᱟᱱᱚᱛᱤ ᱦᱟᱸᱥᱫᱟ, ᱱᱤᱭᱟᱹ ᱫᱚ ᱚᱱᱚᱬᱦᱮ ᱨᱮᱱᱟᱜ ᱠᱟᱛᱷᱟᱢ ᱞᱟᱹᱭ ᱠᱮᱫᱟ᱾ ᱟᱨ ᱱᱤᱛᱚᱜ ᱡᱩᱫᱤ ᱠᱟᱹᱛᱷᱱᱤ ᱥᱟᱶᱦᱮᱫ ᱥᱮᱫ ᱵᱚᱱ ᱪᱟᱞᱟᱜᱼᱟ, ᱚᱸᱰᱮ ᱫᱚ ᱱᱚᱜᱼᱚ ᱱᱟ ᱯᱟᱹᱱᱟᱹᱨᱥᱤ ᱟᱱᱟᱴ ᱛᱤᱱᱟᱹᱜ ᱜᱟᱱ ᱡᱟᱸᱜᱮ ᱫᱟᱨᱟᱢᱮ ᱥᱤᱨᱡᱟᱹᱣᱮᱫᱼᱟ ᱥᱮ ᱵᱟᱝᱟ, ᱪᱮᱫ ᱞᱮᱠᱟᱢ ᱢᱚᱱᱮᱭᱮᱫᱼᱟ? ᱠᱟᱹᱛᱷᱱᱤ ᱥᱟᱶᱦᱮᱫ ᱨᱮᱫᱚ ᱟᱹᱰᱤ ᱥᱚᱢᱚᱭ ᱚᱱᱟ ᱫᱚ ᱧᱟᱢᱚᱜ ᱜᱮᱭᱟ᱾ ᱟᱨ ᱧᱟᱢᱚᱜ ᱜᱮᱭᱟ ᱫᱚ ᱱᱚᱝᱠᱟᱧ ᱢᱮᱱ ᱞᱟᱹᱜᱤᱫᱚᱜ ᱠᱟᱱᱟ, ᱡᱚᱠᱷᱚᱱ ᱢᱤᱫᱴᱟᱝ ᱛᱚᱨᱡᱚᱢᱟ ᱵᱚᱱ ᱠᱟᱹᱢᱤᱭᱟ, ᱚᱱᱟ ᱫᱚ ᱡᱟᱦᱟᱸ ᱠᱷᱮᱛᱨᱮ ᱨᱮᱜᱮ ᱦᱩᱭ ᱫᱟᱲᱮᱭᱟᱜᱼᱟ᱾ ᱛᱚ ᱱᱚᱰᱮ ᱡᱟᱦᱟᱸ ᱵᱚᱱ ᱧᱮᱞᱟ, ᱱᱚᱰᱮ ᱫᱚ ᱥᱚᱨᱟᱥᱚᱨᱤ ᱡᱚᱠᱷᱚᱱ ᱵᱚᱱ ᱧᱮᱞᱮᱜᱼᱟ ᱡᱮ ᱣᱟᱨᱰ ᱯᱷᱨᱚᱢ ᱣᱟᱨᱰ, ᱛᱚ ᱱᱚᱰᱮ ᱜᱮ ᱚᱱᱟ ᱯᱚᱨᱤᱵᱷᱟᱥᱟ ᱥᱮ ᱢᱤᱫᱴᱟᱝ ᱴᱟᱨᱢᱤᱱᱳᱞᱚᱡᱤ ᱨᱮᱱᱟᱜ ᱠᱟᱛᱷᱟ ᱦᱤᱡᱩᱜ ᱠᱟᱱᱟ᱾ ᱛᱚ ᱱᱚᱣᱟ ᱠᱟᱹᱴᱤᱡ ᱱᱟᱥᱮᱱᱟᱜ ᱵᱟᱲᱟᱭ, ᱡᱟᱦᱟᱸ ᱯᱟᱹᱱᱟᱹᱨᱥᱤ ᱠᱟᱛᱷᱟ ᱵᱚ ᱢᱮᱱᱮᱜᱼᱟ, ᱚᱱᱟ ᱫᱚ ᱱᱚᱣᱟ ᱴᱟᱨᱢᱤᱱᱳᱞᱚᱡᱤ ᱥᱮ ᱯᱚᱨᱤᱵᱷᱟᱥᱟ ᱫᱚ ᱱᱚᱣᱟ ᱜᱮᱵᱚ ᱢᱮᱛᱟᱜ ᱠᱟᱱᱟ ᱡᱮ ᱫᱷᱚᱨᱚ ᱢᱤᱫᱴᱟᱝ ᱟᱹᱲᱟᱹ, ᱢᱟᱱᱮ ᱡᱚᱛᱷᱟᱛ ᱥᱟᱺᱦᱤᱡ ᱤᱧ ᱚᱱᱟᱧ ᱯᱩᱥᱴᱟᱹᱣ ᱥᱟᱺᱦᱤᱡ ᱤᱧ ᱯᱷᱚᱴᱮᱞ ᱦᱚᱪᱚ ᱫᱟᱲᱮᱭᱟᱜ ᱠᱟᱱᱟ ᱥᱮ ᱵᱟᱝ, ᱚᱱᱟ ᱨᱮᱱᱟᱜ ᱢᱤᱫᱴᱟᱝ ᱯᱩᱥᱴᱟᱹᱣ ᱢᱮᱱᱮᱫ ᱛᱟᱦᱮᱱᱟ᱾ ᱟᱨ ᱡᱷᱚᱛᱚ ᱠᱷᱚᱱ ᱢᱟᱨᱟᱝ ᱠᱟᱛᱷᱟ, ᱫᱟᱹᱭᱠᱟᱹ ᱞᱮᱠᱟᱛᱮ ᱡᱩᱫᱤ ᱵᱚᱱ ᱧᱮᱞᱟ, ᱡᱮᱢᱚᱱ ᱟᱵᱚ ᱵᱚ ᱵᱟᱰᱟᱭᱟ, ᱤᱝᱨᱮᱡᱤ ᱛᱮ ᱡᱟᱦᱟᱸ ᱨᱮᱰᱤᱭᱳ ᱵᱚ ᱢᱮᱛᱟᱜ ᱠᱟᱱᱟ, ᱟᱵᱚ ᱚᱱᱟ ᱵᱚᱱ ᱞᱟᱹᱭᱟ ᱥᱮᱨᱢᱟ ᱟᱲᱟᱝ᱾ ᱛᱚ ᱦᱚᱸᱜᱼᱚᱭ ᱡᱮ ᱱᱚᱣᱟ ᱫᱚ ᱢᱤᱫᱴᱟᱝ ᱴᱟᱨᱢᱤᱱᱳᱞᱚᱡᱤ ᱠᱟᱱᱟ᱾ ᱪᱮᱫᱟᱜ ᱠᱟᱱᱟ? ᱡᱮ ᱱᱚᱣᱟ ᱥᱮᱨᱢᱟ ᱟᱲᱟᱝ, ᱱᱚᱣᱟ ᱵᱟᱫ ᱠᱟᱛᱮ ᱠᱤᱱᱛᱩ ᱟᱨ ᱡᱟᱦᱟᱱᱟᱜ ᱚᱱᱠᱟ ᱟᱹᱲᱟᱹ ᱵᱟᱵᱚᱱ ᱵᱮᱵᱷᱟᱨ ᱫᱟᱲᱮᱭᱟᱜᱼᱟ ᱱᱚᱣᱟ ᱨᱮᱱᱟᱜ, ᱪᱮᱫ ᱤᱧ ᱢᱮᱱᱟ, ᱱᱚᱣᱟ ᱪᱷᱟᱰᱟ᱾ ᱛᱚ ᱱᱚᱣᱟ ᱫᱚ ᱪᱮᱫᱠᱟ, ᱱᱚᱜᱼᱚᱭ ᱡᱮ ᱥᱮᱨᱢᱟ ᱟᱲᱟᱝ ᱵᱚ ᱢᱮᱱᱟ, ᱱᱚᱣᱟ ᱨᱮᱱᱟᱜ ᱢᱤᱫᱴᱟᱝ ᱡᱚᱛᱷᱟᱛ ᱢᱮᱱᱮᱫ ᱦᱚᱸ ᱢᱮᱱᱟᱜᱼᱟ᱾ ᱟᱨ ᱡᱚᱛᱚ ᱠᱷᱚᱱ ᱢᱟᱨᱟᱝ ᱠᱟᱛᱷᱟ, ᱱᱚᱣᱟ ᱟᱹᱰᱤ ᱟᱞᱜᱟ ᱛᱮ ᱥᱮ ᱟᱵᱚ ᱴᱷᱮᱱ ᱱᱚᱣᱟ ᱨᱮᱱᱟᱜ ᱜᱨᱚᱦᱚᱱ ᱡᱳᱜᱽᱜᱚᱛᱟ ᱢᱮᱱᱟᱜᱼᱟ, ᱵᱟ ᱡᱷᱚᱛᱚ ᱦᱚᱲ ᱵᱚ ᱢᱟᱱᱟᱣ ᱵᱟᱛᱟᱣ ᱫᱟᱲᱮᱭᱟᱜᱼᱟ᱾ ᱢᱟᱱᱮ ᱤᱧᱟᱹᱜ ᱢᱚᱱᱮ ᱦᱩᱭᱩᱜᱼᱟ ᱱᱚᱣᱟ ᱵᱤᱨᱩᱫᱽ ᱨᱮᱫᱚ ᱡᱟᱦᱟᱸᱭᱟᱜ ᱡᱟᱦᱟᱱᱟᱜ ᱟᱱᱟᱴ ᱵᱟᱝ ᱛᱟᱦᱮᱸ ᱫᱟᱲᱮᱭᱟᱜᱼᱟ᱾ ᱛᱚ ᱢᱤᱫᱴᱟᱝ ᱟᱹᱭᱟᱹᱛ ᱨᱮ ᱟᱭᱢᱟ ᱜᱚᱴᱟᱝ ᱟᱹᱲᱟᱹ ᱜᱮ ᱛᱟᱦᱮᱸ ᱫᱟᱲᱮᱭᱟᱜᱼᱟ᱾ ᱢᱮᱱᱠᱷᱟᱱ ᱡᱷᱚᱛᱚ ᱟᱹᱲᱟᱹ ᱜᱮ ᱴᱟᱨᱢᱤᱱᱳᱞᱚᱡᱤ ᱥᱮ ᱯᱚᱨᱤᱵᱷᱟᱥᱟ ᱫᱚ ᱵᱟᱝ ᱦᱩᱭᱩᱜᱼᱟ᱾ ᱯᱚᱨᱤᱵᱷᱟᱥᱟ ᱫᱚ ᱚᱱᱠᱟᱱ ᱟᱹᱲᱟᱹ ᱜᱮ ᱦᱩᱭᱩᱜᱼᱟ, ᱡᱟᱦᱟᱸ ᱢᱤᱫᱴᱟᱝ ᱥᱟᱛᱟᱢ ᱟᱹᱰᱤ ᱟᱞᱜᱟᱛᱮ, ᱮᱠᱫᱚᱢ ᱩᱱᱤᱭᱟᱜ ᱢᱮᱱᱮᱫ ᱟᱹᱰᱤ ᱡᱚᱛᱷᱟᱛ ᱥᱟᱺᱦᱤᱡ ᱩᱱᱤ ᱯᱷᱩᱴᱟᱹᱞ ᱫᱟᱲᱮᱭᱟᱜᱼᱟᱭ᱾ ᱟᱨ ᱡᱷᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱵᱚ ᱚᱱᱟ ᱵᱚ ᱦᱟᱛᱟᱣ ᱮᱫᱟ ᱥᱮ ᱵᱟᱝ, ᱢᱟᱱᱟᱣ ᱵᱟᱛᱟᱣ ᱮᱫᱟ ᱵᱚ ᱥᱮ ᱵᱟᱝ, ᱟᱵᱚ ᱚᱱᱟ ᱟᱵᱚᱣᱟᱜ ᱫᱤᱱᱟᱹᱢ ᱫᱤᱱᱟᱜ ᱠᱟᱹᱢᱤ ᱨᱮ ᱥᱮ ᱟᱵᱚᱣᱟᱜ ᱡᱟᱦᱟᱱᱟᱜ ᱠᱟᱹᱢᱤ ᱠᱟᱹᱥᱱᱤ ᱨᱮ ᱚᱱᱟ ᱵᱚ ᱵᱮᱵᱚᱦᱟᱨ ᱮᱫᱟ ᱥᱮ ᱵᱟᱝ᱾ ᱡᱩᱫᱤ ᱚᱱᱟ ᱨᱮᱱᱟᱜ ᱵᱮᱵᱚᱦᱟᱨ ᱛᱟᱦᱮᱱᱟ ᱵᱟ ᱡᱩᱫᱤ ᱟᱵᱚ ᱡᱷᱚᱛᱚ ᱦᱚᱲ ᱛᱮᱵᱚ ᱢᱟᱱᱟᱣ ᱵᱟᱛᱟᱣ ᱫᱟᱲᱮᱭᱟᱜᱼᱟ, ᱛᱟᱦᱚᱞᱮ ᱠᱷᱟᱱ ᱚᱱᱟ ᱫᱚ ᱴᱟᱨᱢᱤᱱᱳᱞᱚᱡᱤ ᱛᱟᱦᱮᱸ ᱩᱛᱟᱹᱨᱮᱱ ᱛᱟᱵᱚᱱᱟ, ᱥᱮ ᱯᱚᱨᱤᱵᱷᱟᱥᱟ ᱥᱮ ᱯᱟᱹᱱᱟᱹᱨᱥᱤ ᱡᱟᱦᱟᱸ ᱜᱮᱵᱚ ᱢᱮᱱ᱾ ᱢᱮᱱᱠᱷᱟᱱ ᱡᱩᱫᱤ ᱚᱱᱟ ᱡᱚᱠᱷᱚᱱ ᱡᱮ ᱠᱤᱪᱷᱩ ᱜᱟᱱ ᱦᱚᱲ ᱵᱚ ᱟᱯᱱᱟᱨ ᱠᱮᱫᱟ, ᱠᱤᱪᱷᱩ ᱜᱟᱱ ᱵᱟᱵᱚ ᱟᱯᱱᱟᱨ ᱞᱮᱫᱟ, ᱛᱟᱦᱚᱞᱮ ᱠᱤᱱᱛᱩ ᱚᱱᱟ ᱨᱮᱱᱟᱜ ᱜᱩᱨᱩᱛᱛᱚ ᱫᱚ ᱥᱮ ᱤᱢᱯᱚᱨᱴᱮᱱᱥ ᱫᱚ ᱵᱟᱝ ᱛᱟᱦᱮᱸ ᱞᱮᱱᱟ᱾ ᱢᱟᱱᱚᱛᱤ ᱦᱟᱸᱥᱫᱟ, ᱱᱚᱰᱮ ᱢᱤᱫᱴᱮᱱ ᱫᱟᱹᱭᱠᱟᱹᱢ ᱞᱟᱹᱭ ᱠᱮᱫ ᱛᱟᱵᱚᱱᱟ, ᱟᱹᱰᱤ ᱵᱮᱥ ᱫᱟᱹᱭᱠᱟᱹ᱾ ᱥᱮᱨᱢᱟ ᱟᱲᱟᱝ, ᱱᱤᱭᱟᱹ ᱟᱹᱲᱟᱹ ᱫᱚ ᱦᱚᱲ ᱦᱚᱯᱚᱱ ᱠᱚ ᱦᱚᱲ ᱥᱚᱢᱟᱡᱽ ᱨᱮ ᱱᱤᱭᱟᱹ ᱫᱚ ᱟᱯᱱᱟᱨ ᱜᱚᱫ ᱟᱠᱟᱫᱟ᱾ ᱥᱮᱨᱢᱟ ᱟᱲᱟᱝ ᱫᱚ ᱟᱠᱟᱥᱵᱟᱱᱤ ᱱᱤᱭᱟᱹ ᱨᱮᱱᱟᱜ ᱯᱨᱚᱛᱤᱥᱚᱵᱫᱚ ᱦᱤᱥᱟᱹᱵ ᱛᱮ ᱵᱮᱵᱚᱦᱟᱨᱚᱜ ᱠᱟᱱᱟ, ᱢᱮᱱᱠᱷᱟᱱ ᱨᱮᱰᱤᱭᱳ ᱫᱚ ᱨᱮᱰᱤᱭᱳ ᱜᱮᱵᱚᱱ ᱞᱟᱹᱭ ᱮᱫᱟ᱾ ᱨᱮᱰᱤᱭᱳ ᱫᱚ ᱢᱤᱫᱴᱮᱱ ᱤᱝᱞᱤᱥ ᱟᱹᱲᱟᱹ ᱠᱟᱱ ᱨᱮᱦᱚᱸ ᱜᱚᱴᱟ ᱫᱩᱱᱤᱭᱟᱹ ᱡᱟᱠᱟᱛ ᱨᱮᱱ ᱦᱚᱲ ᱟᱠᱚᱣᱟᱜ ᱯᱟᱹᱨᱥᱤ ᱛᱮ ᱱᱤᱭᱟᱹ ᱵᱷᱤᱱᱟᱹ ᱵᱷᱤᱱᱟᱹ ᱟᱹᱲᱟᱹ ᱠᱚ ᱵᱮᱵᱚᱦᱟᱨ ᱠᱟᱜ ᱨᱮᱦᱚᱸ, ᱨᱮᱰᱤᱭᱳ ᱫᱚ ᱡᱚᱛᱚ ᱦᱚᱲ ᱴᱷᱮᱱ ᱜᱮ ᱵᱩᱡᱽ ᱞᱮᱠᱟᱱᱟᱜ ᱠᱟᱛᱷᱟ ᱠᱟᱱᱟ᱾ ᱤᱱᱟᱹᱛᱮ ᱨᱮᱰᱤᱭᱳ ᱫᱚ ᱨᱮᱰᱤᱭᱳ ᱜᱮ ᱵᱮᱵᱚᱦᱟᱨᱚᱜ ᱠᱟᱱᱟ, ᱢᱮᱱᱠᱷᱟᱱ ᱟᱠᱟᱥᱵᱟᱱᱤ ᱞᱟᱹᱜᱤᱫ ᱫᱚ ᱢᱤᱫᱴᱮᱱ ᱯᱨᱚᱛᱤᱥᱚᱵᱫᱚ ᱵᱮᱱᱟᱣ ᱟᱠᱟᱱᱟ, ᱚᱱᱟ ᱫᱚ ᱦᱩᱭᱩᱜ ᱠᱟᱱᱟ ᱥᱮᱨᱢᱟ ᱟᱲᱟᱝ᱾ ᱛᱟᱦᱞᱮ ᱱᱤᱭᱟᱹ ᱠᱷᱚᱱ ᱫᱚ ᱵᱩᱡᱽ ᱧᱟᱢᱚᱜ ᱠᱟᱱᱟ ᱡᱮ ᱞᱟᱹᱠᱛᱤᱭᱟᱱᱟᱜ ᱠᱚᱨᱮ ᱫᱚ ᱟᱵᱚ ᱢᱤᱫᱴᱮᱱ ᱵᱷᱤᱱᱟᱹ ᱛᱮ ᱯᱨᱚᱛᱤᱥᱚᱵᱫᱚ ᱵᱚᱱ ᱵᱮᱱᱟᱣ ᱮᱫᱟ, ᱟᱹᱰᱤ ᱴᱷᱮᱱ ᱜᱮ ᱱᱚᱣᱟ ᱫᱚᱵᱚᱱ ᱟᱯᱱᱟᱨ ᱜᱚᱫ ᱮᱫᱟ᱾ ᱡᱟᱦᱟᱸ ᱫᱚᱵᱚᱱ ᱟᱯᱱᱟᱨ ᱮᱫᱟ, ᱚᱱᱟ ᱫᱚ ᱛᱚᱨᱡᱚᱢᱟ ᱠᱟᱹᱢᱤ ᱨᱮ ᱵᱮᱣᱦᱟᱨ ᱜᱟᱱᱚᱜ ᱜᱮᱭᱟ, ᱟᱨ ᱡᱟᱦᱟᱸ ᱫᱚ ᱡᱚᱛᱚ ᱠᱷᱚᱱ ᱵᱟᱹᱲᱛᱤ ᱞᱮᱠᱷᱟᱛᱮ ᱥᱟᱸᱜᱮ ᱦᱚᱲ ᱫᱩᱱᱤᱭᱟᱹ ᱡᱟᱠᱟᱛ ᱨᱮ ᱡᱟᱦᱟᱸ ᱟᱹᱲᱟᱹ ᱠᱚ ᱵᱮᱣᱦᱟᱨ ᱮᱫᱟ, ᱚᱱᱟ ᱵᱮᱣᱦᱟᱨ ᱛᱮ ᱡᱩᱫᱤ ᱡᱟᱦᱟᱱᱟᱜ ᱮᱴᱠᱮᱴᱚᱬᱮ ᱡᱩᱫᱤ ᱵᱟᱝ ᱦᱩᱭᱩᱜ ᱟᱱ, ᱡᱩᱫᱤ ᱴᱮᱸᱠ ᱡᱷᱚᱠ ᱵᱟᱝ ᱥᱤᱨᱡᱟᱹᱜ ᱠᱟᱱ ᱠᱷᱟᱱ, ᱮᱱᱠᱷᱟᱱ ᱤᱱᱟᱹ ᱫᱚ ᱤᱱᱠᱟᱹ ᱜᱮᱵᱚᱱ ᱟᱯᱱᱟᱨ ᱫᱟᱲᱮᱭᱟᱜᱼᱟ᱾ ᱦᱮᱸ᱾ ᱥᱮ ᱪᱮᱫ ᱞᱮᱠᱟ, ᱢᱟᱱᱚᱛᱤ ᱜᱚᱢᱠᱮ? ᱦᱮᱸ, ᱤᱱᱠᱟᱹ ᱮᱠᱫᱚᱢ ᱚᱱᱟ ᱠᱟᱱ ᱜᱮᱭᱟ, ᱮᱠᱫᱚᱢ ᱚᱱᱟ ᱠᱟᱱ ᱜᱮᱭᱟ᱾ ᱱᱚᱣᱟ ᱫᱚ, ᱱᱚᱣᱟ ᱴᱟᱨᱢᱤᱱᱳᱞᱚᱡᱤ ᱫᱚ ᱵᱟᱨ ᱞᱮᱠᱟᱛᱮ ᱵᱚ ᱵᱮᱱᱟᱣ ᱫᱟᱲᱮᱭᱟᱜᱼᱟ᱾ ᱪᱮᱫ ᱞᱮᱠᱟ ᱡᱟᱦᱟᱸᱭ ᱠᱚ ᱟᱹᱰᱤ ᱜᱟᱹᱠᱷᱩᱲᱟᱱ ᱜᱚᱢᱠᱮ ᱠᱚ ᱢᱮᱱᱟᱜ ᱠᱚ ᱛᱟᱵᱚᱱᱟ, ᱡᱟᱦᱟᱸᱭ ᱠᱚ ᱚᱱᱟ ᱱᱤᱭᱮ ᱜᱮᱠᱚ ᱪᱟᱨᱪᱟᱣᱮᱫᱼᱟ ᱥᱮ ᱠᱚ ᱠᱷᱚᱸᱫᱽᱨᱚᱸᱫᱮᱜᱼᱟ, ᱛᱚ ᱩᱱᱤ ᱦᱚᱸ ᱠᱤᱱᱛᱩ ᱚᱱᱟ ᱯᱟᱹᱱᱟᱹᱨᱥᱤ ᱫᱚ ᱵᱮᱱᱟᱣ ᱫᱟᱲᱮᱭᱟᱜᱼᱟᱭ᱾ ᱟᱨ ᱢᱤᱫᱴᱟᱝ ᱫᱚ ᱦᱩᱭᱩᱜ ᱠᱟᱱᱟ ᱡᱟᱦᱟᱸ ᱜᱚᱱᱚᱴᱷᱚᱱ ᱦᱚᱸ ᱦᱩᱭ ᱫᱟᱲᱮᱭᱟᱜᱼᱟ, ᱡᱮᱢᱚᱱ ᱟᱵᱚ ᱡᱩᱫᱤ ᱫᱟᱹᱭᱠᱟᱹ ᱞᱮᱠᱟᱛᱮ ᱵᱚ ᱞᱟᱹᱭᱟ, ᱡᱮᱢᱚᱱ ᱤᱝᱞᱮᱱᱰ ᱨᱮ ᱚᱠᱥᱯᱷᱳᱨᱰ ᱢᱮᱱᱟᱜᱼᱟ᱾ ᱚᱠᱥᱯᱷᱳᱨᱰ ᱫᱚ ᱚᱱᱟ ᱫᱚ ᱟᱠᱚᱣᱟᱜ ᱢᱤᱫᱴᱟᱝ ᱜᱚᱱᱚᱴᱷᱚᱱ ᱞᱮᱠᱟ, ᱩᱱᱤ ᱡᱟᱦᱟᱸᱭ ᱢᱮᱱᱟ ᱩᱱᱠᱩ ᱚᱱᱟ ᱜᱮᱠᱚ ᱢᱟᱱᱟᱣ ᱵᱟᱛᱟᱣᱟ, ᱩᱱᱤᱭᱟᱜ ᱚᱱᱟ ᱵᱟᱦᱨᱮ ᱨᱮᱫᱚ ᱡᱟᱦᱟᱱᱟᱜ ᱵᱟᱝ ᱜᱨᱚᱦᱚᱱ ᱡᱳᱜᱽᱜᱚᱛᱟ ᱛᱟᱠᱚ᱾ ᱚᱱᱠᱟᱜᱮ ᱡᱩᱫᱤ ᱡᱟᱦᱟᱸᱭ ᱢᱤᱫᱴᱟᱝ ᱜᱟᱹᱠᱷᱩᱲᱟᱱ ᱜᱚᱢᱠᱮ ᱛᱟᱦᱮᱱᱟ, ᱩᱱᱤ ᱡᱩᱫᱤ ᱚᱱᱠᱟ ᱟᱭᱟᱜ ᱟᱹᱰᱤ ᱟᱭᱢᱟ ᱫᱤᱱ ᱚᱱᱟ ᱠᱷᱚᱸᱫᱽᱨᱚᱸᱫᱮᱜᱼᱟᱭ ᱥᱮ ᱪᱟᱨᱪᱟ ᱤᱫᱤᱭᱮᱜᱼᱟᱭ, ᱛᱚ ᱩᱱᱤ ᱚᱱᱠᱟᱱ ᱟᱹᱠᱤᱞᱟᱱ ᱢᱟᱹᱱᱢᱤ ᱦᱚᱸ ᱢᱤᱢᱤᱫᱴᱟᱝ ᱯᱟᱹᱱᱟᱹᱨᱥᱤ ᱛᱮᱭᱟᱨ ᱫᱟᱲᱮᱭᱟᱜᱼᱟ᱾ ᱚᱸᱰᱮ ᱢᱤᱫᱴᱟᱝ ᱠᱟᱛᱷᱟ ᱞᱟᱹᱭ ᱞᱟᱹᱠᱛᱤ ᱠᱟᱱᱟ, ᱢᱟᱲᱟᱝ ᱨᱮ ᱡᱟᱦᱟᱸᱧ ᱢᱮᱱ ᱠᱮᱜᱼᱟ ᱡᱮ ᱚᱱᱟᱨᱮ ᱜᱨᱚᱦᱚᱱ ᱡᱳᱜᱽᱜᱚᱛᱟ ᱛᱟᱦᱮᱸ ᱦᱩᱭᱩᱜᱼᱟ᱾ ᱥᱟᱱᱟᱢ ᱦᱚᱲ ᱚᱱᱟ ᱡᱚᱛᱚ ᱜᱷᱟᱹᱲᱤ ᱵᱟᱠᱚ ᱟᱯᱱᱟᱨᱟ, ᱩᱱ ᱜᱷᱟᱹᱲᱤ ᱠᱤᱱᱛᱩ ᱚᱱᱟ ᱨᱮᱱᱟᱜ ᱯᱟᱹᱱᱟᱹᱨᱥᱤ ᱢᱟᱹᱱ ᱫᱚ ᱵᱟᱵᱚᱱ ᱮᱢ ᱫᱟᱲᱮᱭᱟᱜᱼᱟ᱾ ᱦᱳᱭ᱾ ᱚᱱᱟ ᱫᱚ ᱱᱚᱰᱮ ᱠᱟᱹᱴᱤᱡ ᱤᱧ ᱡᱳᱲᱳᱱᱟ ᱤᱭᱟᱹᱜᱼᱟ, ᱥᱩᱫᱷᱞᱟᱞ ᱵᱟᱹᱵᱩ᱾ ᱥᱮᱨᱢᱟ ᱟᱲᱟᱝ, ᱟᱠᱟᱥᱵᱟᱱᱤ, ᱚᱱᱟ ᱡᱮᱢᱚᱱ, ᱢᱟᱱᱮ, ᱱᱩᱱᱟᱹᱜ ᱪᱷᱟᱸᱴ ᱠᱚ ᱵᱮᱱᱟᱣ ᱟᱠᱟᱫᱟ ᱱᱚᱣᱟ, ᱦᱳᱭ᱾ ᱢᱟᱱᱮ, ᱚᱱᱟ ᱫᱚ ᱟᱫᱚ ᱠᱳᱱᱳ ᱠᱟᱛᱷᱟ ᱜᱮ ᱵᱟᱝ ᱛᱟᱦᱮᱱᱟ ᱡᱮ ᱢᱟᱱᱟᱣ ᱵᱟᱛᱟᱣ ᱨᱮ, ᱥᱮᱨᱢᱟ ᱛᱮ ᱟᱲᱟᱝ ᱪᱟᱞᱟᱜ ᱠᱟᱱᱟ᱾ ᱟᱠᱟᱥᱵᱟᱱᱤ ᱡᱮᱢᱚᱱ ᱚᱱᱠᱟ ᱜᱮ᱾ ᱱᱚᱣᱟ ᱫᱚ ᱮᱯᱨᱳᱯᱨᱤᱭᱮᱴ ᱢᱤᱫᱴᱟᱝ ᱛᱚᱨᱡᱚᱢᱟ, ᱟᱠᱟᱥᱵᱟᱱᱤ ᱨᱮᱱᱟᱜ ᱥᱮᱨᱢᱟ ᱟᱲᱟᱝ᱾ ᱱᱚᱣᱟ ᱠᱷᱚᱱ ᱥᱚᱨᱮᱥ ᱛᱚᱨᱡᱚᱢᱟ ᱥᱮ ᱵᱟᱹᱠᱤ ᱚᱱᱟ ᱯᱟᱹᱱᱟᱹᱨᱥᱤ ᱵᱟᱝ ᱦᱩᱭ ᱫᱟᱲᱮᱭᱟᱜᱼᱟ᱾ ᱟᱫᱚ ᱚᱱᱠᱟ ᱮᱯᱨᱳᱯᱨᱤᱭᱮᱴᱟᱜ ᱫᱚ ᱮᱠᱫᱚᱢ ᱟᱵᱚ ᱚᱱᱠᱟᱱ ᱜᱟᱹᱠᱷᱩᱲᱤᱭᱟᱹ ᱠᱚ ᱟᱛᱮ ᱡᱟᱦᱟᱸ ᱠᱚ ᱚᱱᱠᱟ ᱜᱟᱱᱚᱜᱼᱟ, ᱚᱱᱠᱟᱱ ᱤᱭᱟᱹ ᱟᱹᱲᱟᱹ ᱠᱚ, ᱚᱱᱟ ᱠᱚᱫᱚ ᱜᱨᱚᱦᱚᱱ ᱡᱳᱜᱽᱜᱚ ᱦᱩᱭᱩᱜ ᱜᱮᱭᱟ᱾ ᱱᱚᱜᱼᱚ ᱱᱚᱣᱟ ᱫᱚ ᱚᱱᱮ ᱚᱱᱠᱟ ᱠᱟᱛᱮ ᱜᱮ ᱦᱩᱭ ᱫᱟᱲᱮᱭᱟᱜᱼᱟ ᱡᱮ ᱟᱵᱚᱣᱟᱜ ᱠᱚᱢᱤᱴᱤ ᱢᱤᱫᱴᱟᱝ ᱚᱱᱠᱟ ᱦᱩᱭ ᱫᱟᱲᱮ ᱞᱮᱠᱷᱟᱱ, ᱡᱮᱢᱚᱱ ᱟᱹᱜᱤᱞ ᱦᱟᱯᱲᱟᱢ ᱠᱚ ᱡᱮ ᱵᱤᱫᱟᱹᱞ ᱥᱮᱫ ᱠᱷᱚᱱ ᱮᱦᱚᱵ ᱠᱟᱛᱮ ᱚᱱᱠᱟᱱ ᱚᱱᱠᱟᱱ ᱟᱹᱲᱟᱹ ᱠᱚ ᱩᱱᱟᱹᱜ ᱪᱷᱟᱴ ᱮᱯᱨᱳᱯᱨᱤᱭᱮᱴ ᱥᱚᱵᱫᱚ ᱠᱚᱠᱚ ᱵᱮᱵᱚᱦᱟᱨ ᱦᱚᱴᱚ ᱟᱠᱟᱫᱼᱟ᱾ ᱚᱱᱟ ᱫᱚ ᱜᱨᱚᱦᱚᱱ ᱡᱳᱜᱽ, ᱢᱟᱱᱮ ᱜᱨᱚᱦᱚᱱ ᱨᱮ ᱠᱳᱱᱳ ᱮᱴᱠᱮᱴᱚᱬᱮ ᱵᱟᱭ ᱟᱹᱜᱩᱭᱟ᱾ ᱚᱱᱟ ᱫᱤᱥᱟᱹ ᱫᱚᱦᱚ ᱠᱟᱛᱮ ᱱᱤᱛ ᱨᱮᱦᱚᱸ ᱱᱤᱛᱟᱜ ᱠᱟᱹᱢᱤ ᱦᱚᱸᱵᱚᱱ ᱞᱟᱦᱟ ᱤᱫᱤ ᱫᱟᱲᱮᱭᱟᱜ ᱠᱷᱟᱱ ᱠᱷᱩᱵ ᱵᱷᱟᱜᱮᱜᱼᱟ᱾ ᱦᱳᱭ, ᱟᱫᱚ ᱚᱱᱟ ᱯᱟᱹᱱᱟᱹᱨᱥᱤ ᱵᱟᱵᱚᱫ ᱛᱮ ᱡᱟᱦᱟᱸ ᱟᱱᱟᱴ ᱠᱚ ᱢᱮᱱᱟᱜ ᱟᱠᱟᱫᱟ ᱟᱨ ᱠᱷᱟᱥ ᱠᱟᱛᱮ ᱛᱚᱨᱡᱚᱢᱟ ᱠᱟᱹᱢᱤ ᱨᱮ ᱯᱟᱹᱱᱟᱹᱨᱥᱤ ᱨᱮᱱᱟᱜ ᱟᱱᱟᱴ ᱠᱚ ᱪᱮᱫ ᱞᱮᱠᱟ ᱠᱟᱛᱮ ᱥᱚᱞᱦᱮᱭᱟ, ᱱᱤᱭᱟᱹ ᱥᱚᱞᱦᱮ ᱰᱟᱦᱟᱨ ᱜᱮ ᱯᱟᱸᱡᱟᱭᱟ ᱫᱚᱥᱟᱨ ᱦᱤᱸᱥ ᱨᱮ᱾ ᱢᱟ, ᱛᱮᱦᱮᱧᱟᱜ ᱱᱤᱭᱟᱹ ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱨᱮ ᱥᱮᱴᱮᱨ ᱞᱮᱱ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ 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 ᱥᱟᱱᱛᱟᱲᱤ ᱛᱚᱨᱡᱚᱢᱟ ᱨᱮ ᱯᱟᱹᱱᱟᱹᱨᱥᱤ ᱟᱱᱟᱴ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱱᱚᱣᱟ ᱨᱮ ᱥᱮᱞᱮᱫ ᱠᱚ ᱛᱟᱦᱮᱸ ᱠᱟᱱᱟ ᱟᱫᱤᱛᱭᱚ ᱠᱩᱢᱟᱨ ᱢᱟᱱᱰᱤ, ᱥᱩᱪᱤᱛᱨᱟ ᱦᱟᱸᱥᱫᱟ ᱟᱨ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱩᱪᱷᱟᱹᱱ ᱛᱟᱞᱢᱟ ᱨᱮ 12:30ᱴᱟ ᱠᱷᱚᱱ ᱟᱸᱡᱚᱢ ᱧᱟᱢᱟ ᱯᱮ ᱥᱟᱱᱛᱟᱲᱤ ᱟᱠᱷᱲᱟ᱾ ᱤᱱᱟᱹ ᱛᱟᱭᱱᱚᱢ ᱜᱤᱛᱟᱧᱡᱚᱞᱤ ᱩᱪᱷᱟᱹᱱ ᱛᱟᱞᱢᱟ ᱨᱮ 2:30ᱴᱟ ᱠᱷᱚᱱᱟᱜ 3ᱴᱟ ᱫᱷᱟᱹᱵᱤᱡ ᱟᱸᱡᱚᱢᱟ ᱯᱮ ᱠᱷᱟᱱᱫᱩᱨᱟᱢ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱨᱟᱢ ᱢᱩᱨᱢᱩᱣᱟᱜ ᱥᱮᱨᱮᱧ, ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ Mission Shakti and Integrated Women Empowerment, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱟᱭ ᱮᱥᱤᱥᱴᱮᱱᱴ ᱯᱨᱚᱯᱷᱮᱥᱚᱨ ᱨᱟᱦᱤ ᱥᱚᱨᱮᱱ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱥᱟᱱᱛᱟᱲᱤ ᱛᱚᱨᱡᱚᱢᱟ ᱨᱮ ᱯᱟᱹᱱᱟᱹᱨᱥᱤ ᱟᱱᱟᱴ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱥᱮᱴᱮᱨ ᱠᱚ ᱛᱟᱦᱮᱱᱟ ᱟᱫᱤᱛᱭᱚ ᱠᱩᱢᱟᱨ ᱢᱟᱱᱰᱤ, ᱥᱩᱪᱤᱛᱨᱟ ᱦᱟᱸᱥᱫᱟ ᱟᱨ ᱥᱩᱛᱩᱞᱟᱞ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾